ᱪᱮᱫ ᱞᱮᱠᱟᱱ ᱡᱟᱥᱴᱤᱥ ᱵᱚᱱ ᱠᱚᱠᱚᱭ ᱠᱟᱱᱟ, ᱡᱟᱦᱟᱸ ᱨᱮ ᱩᱱᱤ ᱠᱩᱲᱤ ᱜᱤᱫᱽᱨᱟᱹ ᱵᱷᱤᱰᱤᱭᱳ ᱱᱤᱱᱟᱹᱜ ᱯᱮ ᱵᱷᱟᱭᱨᱟᱞ ᱠᱮᱫ ᱛᱟᱵᱚᱱᱟ, ᱩᱱᱤ ᱠᱩᱲᱤ ᱜᱤᱫᱽᱨᱟᱹ ᱫᱚ ᱚᱯᱚᱢᱟᱱ ᱠᱮᱫᱮᱭᱟ ᱯᱮ᱾ ᱟᱵᱚᱨᱮᱱ ᱜᱤᱫᱽᱨᱟᱹ ᱠᱚ ᱚᱞᱪᱤᱠᱤ ᱛᱮ ᱯᱨᱚᱥᱱᱚ ᱠᱚ ᱵᱟᱠᱚ ᱧᱟᱢ ᱟᱠᱟᱫᱟ, ᱚᱱᱟ ᱠᱚ ᱟᱛᱮ ᱤᱧ ᱨᱚᱲ ᱠᱮᱫᱟ, ᱩᱠᱩᱨ ᱩᱱ ᱫᱚ ᱵᱟᱠᱚ ᱥᱟᱨᱦᱟᱣ ᱞᱤᱫᱤᱧ ᱫᱚ? ᱜᱟᱭᱤᱰᱞᱟᱭᱤᱱ ᱛᱟᱢ ᱩᱱ ᱡᱚᱦᱚᱜ ᱚᱠᱟᱨᱮ ᱛᱟᱦᱮᱸ ᱞᱮᱱᱟ ᱵᱤᱨᱵᱟᱦᱟ ᱦᱟᱸᱥᱫᱟᱜ ᱫᱟᱹᱭ, ᱡᱚᱠᱷᱚᱱ ᱱᱟᱵᱟᱞᱮᱜ ᱠᱩᱲᱤ ᱜᱤᱫᱽᱨᱟᱹ ᱥᱟᱞᱟᱜ ᱱᱟᱦᱟᱪᱟᱨ ᱦᱩᱭᱩᱜ ᱠᱟᱱᱟ? ᱱᱟᱵᱟᱞᱮᱜ ᱠᱩᱲᱤ ᱜᱤᱫᱽᱨᱟᱹ ᱥᱟᱞᱟᱜ ᱱᱟᱦᱟᱪᱟᱨ ᱛᱟᱭᱚᱢ ᱠᱷᱤᱛᱤ ᱠᱷᱤᱛᱤ ᱥᱟᱢᱟᱜ ᱠᱟᱛᱮ ᱠᱚ ᱪᱟᱯᱟᱫ ᱜᱤᱰᱤ ᱠᱮᱫᱮᱭᱟ, ᱩᱱ ᱡᱚᱦᱚᱜ ᱟᱢᱟᱜ ᱜᱟᱭᱤᱰᱞᱟᱭᱤᱱ ᱚᱠᱟᱨᱮ ᱛᱟᱦᱮᱸ ᱠᱟᱱᱟ? ᱵᱤᱨᱵᱟᱦᱟ ᱫᱟᱹᱭ, ᱟᱢᱟᱜ ᱜᱟᱭᱤᱰᱞᱟᱭᱤᱱ ᱚᱠᱟᱨᱮ ᱛᱟᱦᱮᱸ ᱠᱟᱱᱟ? ᱩᱱ ᱡᱚᱦᱚᱜ ᱫᱚ ᱟᱢ ᱜᱟᱭᱤᱰᱞᱟᱭᱤᱱ ᱵᱟᱢ ᱧᱮᱞ ᱧᱟᱢ ᱞᱮᱭᱟ? ᱪᱮᱫ ᱟᱢᱟᱜ ᱢᱮᱫ ᱨᱮᱫᱚ ᱯᱚᱲᱚ ᱡᱚ ᱞᱮᱱ ᱛᱟᱦᱮᱸᱫ? ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱚᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱚᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱦᱚᱛᱮᱛᱮ ᱥᱟᱨᱦᱟᱣ ᱵᱚᱱ ᱪᱟᱞ ᱟᱹᱠᱤᱱᱟ ᱫᱟᱹᱭ ᱵᱤᱨᱵᱟᱦᱟ ᱦᱟᱸᱥᱫᱟᱜ ᱛᱟᱹᱠᱤᱱ᱾ ᱚᱱᱮ ᱡᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱢᱟᱲᱟᱝ ᱨᱮ ᱟᱯᱮ ᱥᱟᱱᱟᱢ ᱠᱚ ᱡᱚᱦᱟᱨ ᱵᱮᱵᱷᱟᱨ ᱞᱟᱦᱟᱨᱮ ᱢᱤᱫ ᱠᱷᱟᱴᱚ ᱥᱟᱺᱦᱤᱡ ᱵᱷᱤᱰᱤᱭᱳ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱵᱤᱨᱵᱟᱦᱟ ᱦᱟᱸᱥᱫᱟᱜ ᱫᱟᱹᱭ ᱛᱟᱹᱠᱤᱱ ᱥᱟᱨᱦᱟᱣ ᱛᱮᱠᱤᱱ ᱠᱚᱢᱚᱜ ᱠᱟᱱᱟ ᱪᱮ ᱥᱟᱨᱦᱟᱣ ᱛᱮᱠᱤᱱ ᱠᱷᱟᱴᱚᱜ ᱠᱟᱱᱟ᱾ ᱚᱱᱟ ᱢᱮᱱᱛᱮ ᱜᱮ ᱱᱚᱣᱟ ᱵᱷᱤᱰᱤᱭᱳ ᱦᱚᱛᱮᱛᱮ ᱛᱮᱦᱮᱧ ᱫᱚ ᱵᱤᱨᱵᱟᱦᱟ ᱦᱟᱸᱥᱫᱟᱜ ᱫᱟᱹᱭ ᱛᱟᱹᱠᱤᱱ ᱥᱟᱨᱦᱟᱣ ᱵᱚᱱ ᱪᱟᱞ ᱟᱹᱠᱤᱱᱟ᱾ ᱛᱚᱵᱮ ᱫᱮ, ᱟᱯᱮ ᱥᱟᱱᱟᱢ ᱠᱚᱣᱟᱜ ᱦᱚᱸ ᱚᱠᱛᱚ ᱢᱮᱱᱟᱜ ᱟᱠᱟᱫ ᱠᱷᱟᱱ ᱥᱚᱢᱚᱭ ᱠᱚ ᱚᱰᱚᱠ ᱠᱟᱛᱮ ᱫᱮ ᱥᱟᱱᱟᱢ ᱠᱚ ᱥᱟᱶ ᱥᱟᱶᱛᱮ ᱵᱤᱨᱵᱟᱦᱟ ᱦᱟᱸᱥᱫᱟᱜ ᱫᱟᱹᱭ ᱛᱟᱹᱠᱤᱱ ᱵᱚ ᱥᱟᱨᱦᱟᱣ ᱧᱚᱜ ᱠᱤᱱᱟ᱾ ᱛᱚᱵᱮ ᱵᱤᱨᱵᱟᱦᱟ ᱦᱟᱸᱥᱫᱟᱜ ᱫᱟᱹᱭ ᱛᱟᱹᱠᱤᱱ ᱟᱹᱰᱤ ᱡᱚᱛᱷᱟᱛ, ᱟᱹᱰᱤ ᱥᱟᱨᱦᱟᱣᱱᱟᱜ, ᱟᱹᱰᱤ ᱥᱟᱹᱨᱤᱭᱟᱱᱟᱜ ᱟᱵᱚ ᱥᱟᱶᱛᱟ ᱥᱚᱢᱟᱡᱽ ᱨᱮᱱᱟᱜ ᱢᱤᱫᱴᱟᱝ ᱫᱟᱢᱟᱱᱟᱜ ᱠᱟᱛᱷᱟ ᱠᱤᱱ ᱞᱟᱹᱭ ᱥᱚᱫᱚᱨ ᱥᱟᱢᱟᱝ ᱠᱟᱜᱼᱟ, ᱡᱟᱦᱟᱸ ᱫᱚ ᱛᱩᱢᱫᱟᱜ ᱴᱟᱢᱟᱠ ᱠᱚ ᱟᱠᱟ ᱨᱚᱦᱚᱲᱚᱜ ᱠᱟᱱᱟ ᱟᱨ ᱰᱤᱡᱮ ᱛᱟᱞ ᱛᱮᱜᱮ ᱱᱤᱛᱚᱜ ᱠᱚᱲᱟ ᱠᱩᱲᱤ ᱠᱚ ᱜᱷᱟᱢᱟ ᱜᱷᱩᱲᱩᱜ ᱠᱟᱱᱟ᱾ ᱚᱱᱟ ᱢᱮᱱᱛᱮ ᱜᱮ ᱢᱤᱫᱴᱟᱝ ᱠᱟᱛᱷᱟ ᱢᱮᱱ ᱥᱟᱱᱟᱧᱟ, ᱥᱮᱨᱢᱟ ᱨᱮᱢᱟ ᱤᱯᱤᱞ ᱮᱸᱜᱮᱞ ᱥᱟᱶᱛᱮ ᱵᱚᱸᱜᱟ ᱵᱩᱨᱩ ᱠᱚ ᱡᱩᱞᱩᱜ ᱠᱟᱱ, ᱥᱮᱨᱢᱟ ᱨᱮᱢᱟ ᱤᱯᱤᱞ ᱮᱸᱜᱮᱞ ᱥᱟᱶᱛᱮ ᱵᱚᱸᱜᱟ ᱵᱩᱨᱩ ᱠᱚ ᱡᱩᱞᱩᱜ ᱠᱟᱱ, ᱟᱵᱚ ᱱᱚᱣᱟ ᱫᱷᱟᱹᱨᱛᱤ ᱨᱮᱢᱟ ᱦᱟᱲᱟᱢ ᱵᱩᱲᱦᱤ ᱠᱚᱨᱮ ᱠᱷᱚᱱ ᱠᱚᱢ ᱮᱡᱽ ᱠᱚᱲᱟ ᱠᱩᱲᱤ ᱠᱚ ᱵᱩᱞᱩᱜ ᱠᱟᱱ, ᱛᱩᱢᱫᱟᱜ ᱴᱟᱢᱟᱠ ᱟᱠᱟ ᱨᱚᱦᱚᱲᱚᱜ ᱠᱟᱱ, ᱰᱤᱡᱮ ᱛᱟᱞ ᱨᱮᱱᱟᱜ ᱟᱸᱫᱳᱲ ᱨᱮᱜᱮ ᱠᱚᱲᱟ ᱠᱩᱲᱤ ᱠᱚᱢᱟ ᱠᱚ ᱜᱷᱟᱢᱟ ᱜᱷᱩᱲᱩᱜ ᱠᱟᱱ᱾ ᱛᱚᱵᱮ ᱟᱹᱰᱤ ᱥᱟᱹᱨᱤᱭᱟᱱᱟᱜ, ᱟᱹᱰᱤ ᱥᱟᱨᱦᱟᱣᱱᱟᱜ, ᱟᱹᱰᱤ ᱡᱚᱛᱷᱟᱛᱟᱱᱟᱜ ᱟᱵᱚ ᱥᱟᱶᱛᱟ ᱥᱚᱢᱟᱡᱽ ᱨᱮᱱᱟᱜ ᱢᱤᱫᱴᱟᱝ ᱨᱚᱯᱷᱟ ᱫᱚᱦᱚ ᱞᱮᱠᱟᱱ ᱠᱟᱛᱷᱟ ᱠᱤᱱ ᱞᱟᱹᱭ ᱟᱠᱟᱫᱼᱟ᱾ ᱱᱤᱛ ᱱᱚᱣᱟ ᱥᱚᱢᱚᱭ ᱨᱮ, ᱱᱤᱛ ᱱᱚᱣᱟ ᱚᱠᱛᱚ ᱨᱮ ᱟᱵᱚᱨᱮᱱ ᱡᱩᱣᱟᱹᱱ ᱠᱚᱲᱟ ᱠᱩᱲᱤ ᱠᱚ ᱛᱩᱢᱫᱟᱜ ᱴᱟᱢᱟᱠ ᱡᱟᱦᱟᱸ ᱨᱮ ᱥᱟᱰᱮᱭᱟ, ᱚᱸᱰᱮ ᱫᱚ ᱟᱹᱰᱤ ᱠᱚᱢ ᱠᱚ ᱧᱮᱞᱚᱜᱼᱟ᱾ ᱡᱟᱦᱟᱸ ᱨᱮ ᱰᱤᱡᱮ ᱥᱟᱣᱩᱱᱰ ᱥᱟᱰᱮ ᱟᱸᱡᱚᱢᱮᱫ ᱠᱷᱟᱱ, ᱟᱸᱡᱚᱢ ᱛᱟᱨᱟ ᱡᱟᱸᱜᱟ ᱠᱚᱢᱟ ᱨᱩᱢᱩᱧ ᱜᱚᱫᱚᱜᱼᱟ᱾ ᱠᱷᱟᱹᱞᱤ ᱛᱤᱸᱜᱩ ᱟᱠᱟᱱ ᱨᱮᱦᱚᱸ, ᱫᱩᱲᱩᱵ ᱟᱠᱟᱱ ᱨᱮᱦᱚᱸ, ᱡᱟᱸᱜᱟ ᱠᱚᱢᱟ ᱠᱷᱟᱹᱞᱤ ᱛᱟᱲ ᱯᱤᱪᱷᱤ ᱞᱟᱲᱟᱜᱼᱟ, ᱡᱟᱦᱟᱸ ᱫᱚ ᱰᱤᱡᱮ ᱛᱟᱞᱛᱮ᱾ ᱢᱮᱱᱠᱷᱟᱱ ᱛᱩᱢᱫᱟᱜ ᱴᱟᱢᱟᱠ ᱥᱟᱰᱮ ᱡᱟᱦᱟᱸ ᱨᱮ ᱟᱸᱡᱚᱢᱚᱜᱼᱟ, ᱚᱸᱰᱮ ᱫᱚ ᱩᱱᱟᱹᱜ ᱫᱷᱮᱭᱟᱱ ᱫᱚ ᱵᱟᱝᱟ, ᱩᱱᱟᱹᱜ ᱫᱷᱮᱭᱟᱱ ᱫᱚ ᱵᱟᱝᱟ ᱟᱨ ᱜᱚᱨᱚᱡᱽ ᱦᱚᱸ ᱵᱟᱹᱱᱩᱜᱼᱟ᱾ ᱛᱚᱵᱮ ᱱᱚᱣᱟ ᱜᱚᱨᱚᱡᱽ ᱥᱟᱛᱞᱟᱜ ᱛᱮ ᱫᱩᱠ ᱠᱤᱱ ᱥᱚᱫᱚᱨ ᱟᱠᱟᱫᱼᱟ ᱟᱵᱚᱨᱮᱱ ᱫᱟᱹᱭ ᱵᱤᱨᱵᱟᱦᱟ ᱦᱟᱸᱥᱫᱟ ᱛᱟᱹᱠᱤᱱ, ᱡᱮ ᱱᱚᱜᱼᱚᱭ ᱡᱮ ᱱᱤᱛ ᱱᱚᱣᱟ ᱥᱚᱢᱚᱭ ᱨᱮ, ᱱᱤᱛ ᱱᱚᱣᱟ ᱚᱠᱛᱚ ᱨᱮ ᱟᱵᱚᱨᱮᱱ ᱠᱚᱲᱟ ᱠᱩᱲᱤ ᱜᱤᱫᱽᱨᱟᱹ ᱱᱚᱝᱠᱟ ᱠᱚ ᱮᱱᱮᱡ ᱠᱟᱱ ᱫᱚ, ᱚᱠᱟᱨᱮ ᱵᱟᱹᱫᱽ ᱨᱮ, ᱵᱟᱹᱭᱦᱟᱹᱲ ᱨᱮ, ᱚᱠᱟᱨᱮ ᱜᱚᱰᱟ ᱨᱮ ᱡᱩᱫᱤ ᱠᱚ ᱪᱟᱹᱞᱩ ᱠᱟᱜᱼᱟ, ᱡᱩᱫᱤ ᱚᱱᱟ ᱴᱷᱟᱶ ᱨᱮ ᱫᱟᱜ ᱠᱚ ᱛᱟᱦᱮᱱᱟ, ᱮᱱᱠᱷᱟᱱ ᱮᱱᱮᱡ ᱮᱱᱮᱡ ᱛᱮ ᱚᱸᱰᱮ ᱱᱚᱝᱠᱟ ᱠᱚ ᱞᱚᱥᱚᱫᱟ ᱡᱮ ᱦᱩᱲᱩ ᱨᱚᱦᱚᱭ ᱠᱚᱦᱚᱸ ᱜᱟᱱᱚᱜᱼᱟ᱾ ᱢᱮᱱᱠᱷᱟᱱ ᱱᱤᱛ ᱱᱚᱝᱠᱟ ᱫᱚ ᱵᱟᱭ ᱜᱟᱱᱚᱜᱼᱟ ᱢᱮᱱᱛᱮ ᱱᱚᱣᱟ ᱠᱤᱱ ᱢᱮᱱᱮᱜᱼᱟ᱾ ᱟᱵᱚ ᱥᱟᱶᱛᱟ ᱨᱮᱱᱟᱜ, ᱟᱵᱚ ᱥᱚᱢᱟᱡᱽ ᱨᱮᱱᱟᱜ ᱠᱟᱛᱷᱟ ᱠᱚ ᱱᱟᱥᱮᱱᱟᱜ ᱫᱷᱮᱭᱟᱱ ᱫᱚᱨᱠᱟᱨ ᱠᱟᱱᱟ᱾ ᱛᱚᱵᱮ ᱫᱮ, ᱵᱤᱨᱵᱟᱦᱟ ᱦᱟᱸᱥᱫᱟ ᱫᱟᱹᱭ ᱛᱟᱹᱠᱤᱱ ᱵᱚ ᱥᱟᱨᱦᱟᱣ ᱠᱤᱱᱟ, ᱚᱱᱟ ᱥᱟᱶᱛᱟ ᱞᱟᱹᱜᱤᱫ, ᱥᱚᱢᱟᱡᱽ ᱞᱟᱹᱜᱤᱫ ᱡᱟᱦᱟᱸ ᱠᱟᱛᱷᱟ ᱠᱤᱱ ᱞᱟᱹᱭ ᱟᱠᱟᱫ᱾ ᱛᱚᱵᱮ ᱚᱱᱟ ᱥᱟᱶ ᱥᱟᱶᱛᱮ ᱵᱤᱨᱵᱟᱦᱟ ᱫᱟᱹᱭ ᱛᱟᱹᱠᱤᱱᱟᱜ ᱚᱱᱛᱚᱨ ᱨᱮ, ᱟᱛᱢᱟ ᱨᱮ ᱡᱩᱫᱤ ᱱᱚᱝᱠᱟ ᱜᱮ ᱥᱟᱶᱛᱟ ᱞᱟᱹᱜᱤᱫ, ᱥᱚᱢᱟᱡᱽ ᱞᱟᱹᱜᱤᱫ ᱟᱹᱰᱤ ᱜᱟᱵᱮ, ᱟᱹᱰᱤ ᱜᱩᱱ, ᱟᱹᱰᱤ ᱫᱟᱢᱟᱱ ᱠᱟᱛᱷᱟ ᱠᱚ ᱩᱠᱩ ᱫᱚᱦᱚ ᱟᱠᱟᱱᱟ, ᱛᱚᱵᱮ ᱫᱮ ᱥᱟᱱᱟᱢ ᱠᱚᱛᱮ ᱡᱚᱦᱟᱨ ᱡᱚᱦᱟᱨ ᱠᱟᱛᱮ ᱱᱚᱣᱟ ᱵᱚᱱ ᱱᱮᱦᱚᱨ ᱠᱤᱱᱟ, ᱵᱤᱨᱵᱟᱦᱟ ᱫᱟᱹᱭ ᱛᱟᱹᱠᱤᱱ ᱟᱹᱠᱤᱱᱟᱜ ᱚᱱᱛᱚᱨ ᱨᱮ ᱡᱟᱦᱟᱸ ᱛᱤᱱᱟᱹᱜ ᱜᱮ ᱥᱟᱶᱛᱟ ᱞᱟᱹᱜᱤᱫ, ᱥᱚᱢᱟᱡᱽ ᱞᱟᱹᱜᱤᱫ ᱠᱟᱛᱷᱟ ᱠᱚ ᱩᱠᱩ ᱫᱚᱦᱚ ᱟᱠᱟᱱ ᱫᱚ, ᱥᱟᱱᱟᱢᱟᱜ ᱠᱤᱱ ᱩᱞᱟᱹ ᱚᱰᱚᱠ ᱢᱟ, ᱥᱟᱱᱟᱢᱟᱜ ᱠᱤᱱ ᱞᱟᱹᱭ ᱵᱩᱡᱷᱟᱹᱣ ᱟᱵᱚᱱ ᱢᱟ, ᱡᱟᱦᱟᱸᱛᱮ ᱟᱵᱚ ᱵᱚ ᱟᱛᱮᱱᱟ, ᱟᱵᱚ ᱵᱚ ᱟᱸᱡᱚᱢᱟ᱾ ᱢᱤᱫᱴᱟᱝ ᱞᱩᱛᱩᱨ ᱛᱮ ᱟᱛᱮᱱ ᱟᱸᱡᱚᱢ ᱠᱟᱛᱮ ᱟᱨ ᱢᱤᱫᱴᱟᱝ ᱞᱩᱛᱩᱨ ᱛᱮ ᱟᱞᱚᱵᱚᱱ ᱛᱟᱵ ᱜᱤᱰᱤ ᱠᱟᱜ ᱢᱟ, ᱚᱱᱛᱚᱨ ᱛᱮ ᱫᱮᱵᱚᱱ ᱫᱚᱦᱚ ᱨᱚᱯᱷᱟ ᱠᱟᱜ ᱢᱟ, ᱡᱟᱦᱟᱸᱛᱮ ᱦᱤᱡᱩᱜ ᱠᱟᱱ ᱫᱤᱱ ᱨᱮ ᱟᱵᱚ ᱦᱚᱸ ᱵᱩᱜᱤ ᱠᱟᱹᱢᱤ ᱨᱮ, ᱵᱷᱟᱹᱜᱤ ᱠᱟᱹᱢᱤ ᱨᱮ, ᱥᱟᱶᱛᱟ ᱠᱟᱹᱢᱤ ᱨᱮ ᱫᱮᱵᱚᱱ ᱞᱟᱦᱟ ᱤᱫᱤᱜ ᱢᱟ᱾ ᱚᱱᱟ ᱢᱮᱱᱛᱮ ᱫᱟᱹᱭ ᱴᱷᱮᱱ ᱱᱚᱣᱟ ᱵᱚᱱ ᱱᱮᱦᱚᱨᱚᱜᱼᱟ, ᱢᱟ ᱫᱟᱹᱭ, ᱟᱹᱵᱤᱱᱟᱜ ᱚᱱᱛᱚᱨ ᱨᱮ, ᱟᱛᱢᱟ ᱨᱮ ᱡᱩᱫᱤ ᱥᱟᱶᱛᱟ ᱞᱟᱹᱜᱤᱫ, ᱥᱚᱢᱟᱡᱽ ᱞᱟᱹᱜᱤᱫ ᱟᱨᱦᱚᱸ ᱱᱚᱝᱠᱟ ᱜᱮ ᱛᱤᱱᱟᱹᱜ ᱜᱟᱱ ᱥᱟᱨᱮᱡ ᱵᱟᱨᱮᱡ ᱠᱟᱛᱷᱟ ᱠᱚ, ᱩᱭᱦᱟᱹᱨ ᱵᱤᱪᱟᱹᱨ ᱠᱚ ᱢᱮᱱᱟᱜᱼᱟ, ᱫᱮ ᱥᱟᱢᱟᱝ ᱟᱞᱮ ᱵᱮᱱ᱾ ᱛᱚᱵᱮ ᱱᱤᱛ ᱱᱚᱣᱟ ᱥᱚᱢᱚᱭ ᱨᱮ ᱡᱩᱫᱤ ᱥᱟᱶᱛᱟ ᱞᱟᱹᱜᱤᱫ, ᱥᱚᱢᱟᱡᱽ ᱞᱟᱹᱜᱤᱫ ᱵᱟᱵᱚᱱ ᱠᱟᱹᱢᱤᱭᱟ, ᱛᱚᱵᱮ ᱦᱤᱡᱩᱜ ᱠᱟᱱ ᱫᱤᱱ ᱛᱮᱫᱚ ᱟᱵᱚᱣᱟᱜ ᱥᱟᱶᱛᱟ ᱥᱚᱢᱟᱡᱽ ᱪᱮᱫ ᱦᱚᱸ ᱵᱟᱝ ᱛᱟᱦᱮᱱᱟ᱾ ᱡᱩᱫᱤ ᱪᱮᱫ ᱦᱚᱸ ᱵᱟᱭ ᱛᱟᱦᱮᱱᱟ, ᱮᱱᱠᱷᱟᱱ ᱟᱵᱚᱨᱮᱱ ᱥᱟᱶᱛᱟ ᱨᱮᱱ ᱡᱟᱦᱟᱸ ᱛᱤᱱᱟᱹᱜ ᱞᱟᱹᱣᱲᱤᱭᱟᱹ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱥᱩᱥᱟᱹᱨᱤᱭᱟᱹ ᱢᱮᱱᱟᱜ ᱟᱠᱟᱫ ᱠᱚᱣᱟ, ᱰᱷᱮᱨ ᱛᱮᱫ ᱚᱯᱚᱢᱟᱱ ᱨᱮᱠᱚ ᱯᱟᱲᱟᱜ ᱛᱟᱵᱚᱱᱟ᱾ ᱛᱚᱵᱮ ᱛᱮᱦᱮᱧ ᱚᱯᱚᱢᱟᱱ ᱢᱟᱵᱚ ᱠᱟᱹᱢᱤ ᱟᱠᱟᱫᱼᱟ, ᱤᱧ ᱥᱟᱶᱛᱮ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱟᱠᱟᱫ ᱯᱮ ᱛᱟᱵᱚᱱᱟ, ᱡᱚᱛᱚ ᱜᱮ ᱚᱯᱚᱢᱟᱱ ᱵᱚ ᱠᱟᱹᱢᱤ ᱟᱠᱟᱫ ᱢᱮᱱᱛᱮ ᱵᱤᱨᱵᱟᱦᱟ ᱦᱟᱸᱥᱫᱟ ᱫᱟᱹᱭ ᱛᱟᱹᱠᱤᱱ ᱠᱤᱱ ᱢᱮᱱ ᱦᱚᱪᱚ ᱟᱠᱟᱫᱼᱟ᱾ ᱡᱟᱦᱟᱸ ᱫᱚ ᱡᱟᱥᱴᱤᱥ ᱵᱚ ᱠᱷᱚᱡᱚᱜ ᱠᱟᱱ ᱛᱟᱦᱮᱸᱫ, ᱱᱮᱭᱟᱭ ᱵᱚ ᱠᱷᱚᱡᱚᱜ ᱠᱟᱱ ᱛᱟᱦᱮᱸᱫ, ᱨᱟᱹᱜᱟᱹᱣ ᱨᱟᱹᱜᱟᱹᱣ ᱡᱮ ᱡᱟᱦᱟᱨ ᱟᱯᱟᱱ ᱟᱹᱯᱤᱱᱟᱜ ᱪᱮᱱᱮᱞ ᱥᱮᱫ ᱠᱷᱚᱱ ᱯᱩᱨᱟᱹ ᱞᱟᱹᱴᱩ ᱞᱟᱹᱴᱩ ᱟᱣᱟᱡᱽ ᱟᱛᱮ ᱡᱟᱦᱟᱸ ᱡᱟᱥᱴᱤᱥ ᱵᱚ ᱠᱚᱠᱚᱭ ᱠᱟᱱ ᱛᱟᱦᱮᱸᱫ, ᱚᱱᱟ ᱡᱟᱥᱴᱤᱥ ᱫᱚ ᱟᱵᱚ ᱞᱟᱹᱜᱤᱫ ᱵᱟᱹᱲᱤᱡ ᱜᱮᱭᱟ, ᱵᱮᱨᱛᱷᱟ ᱜᱮᱭᱟ, ᱚᱱᱟ ᱫᱚ ᱚᱯᱚᱢᱟᱱ ᱨᱮᱱᱟᱜ ᱦᱚᱨ ᱰᱟᱦᱟᱨ ᱠᱟᱱᱟ ᱢᱮᱱᱛᱮ ᱟᱵᱚᱣᱟᱜ ᱵᱤᱨᱵᱟᱦᱟ ᱫᱟᱹᱭ ᱛᱟᱹᱠᱤᱱ ᱠᱤᱱ ᱢᱮᱱ ᱦᱚᱪᱚ ᱟᱠᱟᱫ᱾ ᱡᱟᱦᱟᱸ ᱫᱚ ᱵᱤᱨᱵᱟᱦᱟ ᱫᱟᱹᱭ ᱛᱟᱹᱠᱤᱱᱟᱜ ᱢᱮᱱ, ᱦᱩᱰᱤᱧ ᱜᱮᱭᱟᱭ ᱩᱱᱤ ᱵᱟᱦᱟ ᱠᱤᱥᱠᱩ, ᱵᱟᱦᱟ ᱵᱮᱴᱤ, ᱠᱚᱢ ᱮᱡᱽ, ᱠᱚᱢ ᱩᱢᱮᱨ, ᱡᱟᱦᱟᱸ ᱫᱚ ᱵᱟᱭ ᱡᱩᱜᱩᱢᱟᱱ ᱟᱠᱟᱱᱟ, ᱩᱱᱤ ᱠᱩᱲᱤ ᱜᱤᱫᱽᱨᱟᱹ ᱦᱟᱜ ᱠᱟᱛᱷᱟ ᱥᱟᱵ ᱨᱟᱠᱟᱵ ᱦᱚᱸ ᱵᱟᱹᱲᱤᱡ ᱜᱮᱭᱟ᱾ ᱩᱱᱤ ᱠᱩᱲᱤ ᱜᱤᱫᱽᱨᱟᱹ ᱦᱟᱜ ᱯᱷᱳᱴᱳ ᱦᱚᱸ, ᱪᱤᱛᱟᱹᱨ ᱯᱩᱨᱟᱹ ᱥᱯᱚᱥᱴ ᱫᱮᱠᱷᱟᱣ ᱦᱚᱸ ᱠᱷᱟᱨᱟᱯ ᱜᱮᱭᱟ᱾ ᱪᱮᱫᱟᱜ ᱥᱮ ᱩᱱᱤ ᱠᱩᱲᱤ ᱜᱤᱫᱽᱨᱟᱹᱣᱟᱜ ᱯᱷᱳᱴᱳ ᱵᱟᱵᱚ ᱵᱞᱚᱨ ᱟᱠᱟᱫᱼᱟ ᱟᱨ ᱩᱱᱤ ᱠᱩᱲᱤ ᱜᱤᱫᱽᱨᱟᱹᱣᱟᱜ ᱠᱟᱛᱷᱟ ᱟᱵᱚᱣᱟᱜ ᱚᱱᱛᱚᱨ ᱨᱮ ᱵᱟᱵᱚ ᱩᱠᱩ ᱫᱚᱦᱚ ᱟᱠᱟᱫᱼᱟ᱾ ᱩᱱᱤ ᱠᱩᱲᱤ ᱜᱤᱫᱽᱨᱟᱹᱣᱟᱜ ᱠᱟᱛᱷᱟ ᱨᱮ ᱟᱵᱚ ᱡᱟᱦᱟᱸ ᱛᱤᱱᱟᱹᱜ ᱜᱮ ᱡᱩᱴᱤ ᱡᱚᱴᱟᱜ ᱠᱟᱛᱷᱟ ᱞᱟᱫᱮ ᱟᱛᱮ, ᱠᱟᱛᱷᱟ ᱰᱷᱮᱨ ᱟᱛᱮ, ᱠᱟᱛᱷᱟ ᱟᱹᱲᱛᱤ ᱵᱟᱹᱲᱛᱤ ᱟᱛᱮ ᱥᱳᱥᱟᱞ ᱢᱤᱰᱤᱭᱟ ᱨᱮ ᱡᱟᱦᱟᱸ ᱵᱚ ᱡᱷᱟᱨᱟ ᱯᱟᱥᱱᱟᱣ ᱟᱠᱟᱫ ᱫᱚ, ᱱᱚᱣᱟ ᱫᱚ ᱢᱤᱫᱴᱟᱝ ᱩᱱᱤ ᱠᱩᱲᱤ ᱜᱤᱫᱽᱨᱟᱹᱣᱟᱜ ᱵᱟᱦᱟ ᱵᱤᱴᱤ ᱵᱟᱦᱟ ᱠᱤᱥᱠᱩᱣᱟᱜ ᱚᱯᱚᱢᱟᱱ ᱢᱮᱱᱛᱮ ᱵᱤᱨ ᱵᱟᱦᱟ ᱦᱟᱸᱥᱫᱟ ᱫᱟᱹᱭ ᱛᱟᱹᱠᱤᱱ ᱫᱩᱠ ᱥᱟᱛᱞᱟᱜ ᱛᱮ ᱱᱚᱣᱟ ᱠᱤᱱ ᱥᱚᱫᱚᱨ ᱟᱠᱟᱫᱼᱟ᱾ ᱚᱱᱟ ᱢᱮᱱᱛᱮ ᱛᱮᱦᱮᱧ ᱱᱚᱣᱟ ᱠᱤᱱ ᱢᱮᱱᱮᱜᱼᱟ, ᱟᱯᱮ ᱫᱚ ᱚᱠᱟ ᱞᱮᱠᱟᱱ ᱡᱟᱥᱴᱤᱥ ᱯᱮ ᱠᱷᱚᱡᱚᱜ ᱠᱟᱱᱟ, ᱚᱠᱟ ᱞᱮᱠᱟᱱ ᱱᱮᱭᱟᱭ ᱯᱮ ᱠᱷᱚᱡᱚᱜ ᱠᱟᱱᱟ? ᱱᱮᱭᱟᱭ ᱧᱟᱢ ᱨᱮᱱᱟᱜ ᱢᱤᱫᱴᱟᱝ ᱟᱵᱚᱣᱟᱜ ᱰᱟᱦᱟᱨ ᱵᱟᱝ ᱠᱟᱱᱟ᱾ ᱱᱚᱣᱟ ᱫᱚ ᱢᱤᱫᱴᱟᱝ ᱜᱟᱭᱤᱰᱞᱟᱭᱤᱱ ᱫᱟᱹᱲ ᱯᱟᱨᱚᱢ ᱞᱮᱠᱟᱱᱟᱜ ᱠᱟᱛᱷᱟ ᱠᱟᱱᱟ᱾ ᱜᱟᱭᱤᱰᱞᱟᱭᱤᱱ ᱵᱟᱵᱚ ᱯᱷᱚᱞᱳ ᱟᱠᱟᱫᱼᱟ, ᱜᱟᱭᱤᱰᱞᱟᱭᱤᱱ ᱵᱟᱵᱚ ᱯᱟᱸᱡᱟ ᱟᱠᱟᱫᱼᱟ ᱢᱮᱱᱛᱮ ᱱᱚᱣᱟ ᱠᱤᱱ ᱢᱮᱱ ᱟᱠᱟᱫᱼᱟ᱾ ᱛᱚᱵᱮ ᱱᱚᱣᱟ ᱡᱟᱦᱟᱸ ᱟᱵᱚᱣᱟᱜ ᱢᱟᱝ, ᱱᱚᱣᱟ ᱟᱵᱚᱣᱟᱜ ᱡᱟᱦᱟᱸ ᱠᱚᱭ ᱡᱟᱥᱴᱤᱥ ᱧᱟᱢ ᱨᱮᱱᱟᱜ, ᱱᱚᱣᱟ ᱫᱚ ᱟᱵᱚᱣᱟᱜ ᱵᱷᱩᱞ ᱜᱮᱭᱟ, ᱵᱟᱹᱲᱤᱡ ᱜᱮᱭᱟ᱾ ᱪᱮᱫᱟᱜ ᱥᱮ ᱟᱵᱚ ᱜᱟᱭᱤᱰᱞᱟᱭᱤᱱ ᱵᱟᱵᱚ ᱯᱷᱚᱞᱳ ᱟᱠᱟᱫᱼᱟ, ᱵᱟᱵᱚᱱ ᱯᱟᱸᱡᱟ ᱟᱠᱟᱫᱼᱟ᱾ ᱛᱚᱵᱮ ᱵᱟᱦᱟ ᱵᱤᱴᱤ ᱚᱯᱚᱢᱟᱱ ᱥᱟᱶ ᱥᱟᱶᱛᱮ, ᱵᱟᱦᱟ ᱵᱤᱴᱤ ᱚᱯᱚᱢᱟᱱ ᱥᱟᱶ ᱥᱟᱶᱛᱮ ᱟᱡ ᱨᱤᱱ ᱟᱭᱳᱼᱵᱟᱵᱟ ᱦᱚᱸ ᱵᱟᱵᱚ ᱵᱟᱹᱜᱤᱭᱟᱫ ᱠᱤᱱᱟ᱾ ᱟᱡ ᱨᱤᱱ ᱟᱭᱳᱼᱵᱟᱵᱟᱣᱟᱜ ᱡᱟᱦᱟᱸ ᱯᱷᱳᱴᱳ ᱵᱚ ᱧᱟᱢ ᱠᱮᱭᱟ, ᱡᱟᱦᱟᱸ ᱵᱷᱤᱰᱤᱭᱳ ᱵᱚ ᱧᱟᱢ ᱠᱮᱭᱟ, ᱡᱟᱦᱟᱸ ᱢᱟᱱ ᱛᱟᱦᱟᱸ ᱵᱚ ᱟᱲᱟᱜ ᱠᱟᱫᱟ, ᱟᱡ ᱨᱤᱱ ᱟᱭᱳᱼᱵᱟᱵᱟ ᱛᱟᱹᱠᱤᱱ ᱦᱚᱸ ᱵᱟᱵᱚ ᱵᱟᱹᱜᱤᱭᱟᱫ ᱠᱤᱱᱟ᱾ ᱛᱚᱵᱮ ᱛᱮᱦᱮᱧ ᱡᱟᱦᱟᱸ ᱢᱟᱱ ᱛᱟᱦᱟᱸ ᱟᱲᱟᱜ, ᱡᱟᱦᱟᱸ ᱢᱟᱱ ᱛᱟᱦᱟᱸ ᱵᱷᱟᱭᱨᱟᱞ, ᱡᱟᱦᱟᱸ ᱢᱟᱱ ᱛᱟᱦᱟᱸ ᱥᱮᱭᱟᱨ ᱟᱵᱚ ᱠᱚ ᱞᱟᱹᱜᱤᱫ ᱚᱯᱚᱢᱟᱱ ᱵᱮᱱᱟᱣ ᱟᱠᱟᱱᱟ, ᱚᱯᱚᱢᱟᱱ ᱵᱮᱱᱟᱣ ᱟᱠᱟᱱᱟ᱾ ᱛᱚᱵᱮ ᱛᱮᱦᱮᱧ ᱱᱚᱣᱟ ᱚᱯᱚᱢᱟᱱ ᱥᱩᱫᱷᱟᱹᱨᱟᱭ ᱚᱠᱚᱭ? ᱱᱚᱣᱟ ᱚᱯᱚᱢᱟᱱ ᱥᱟᱢᱴᱟᱣᱟᱭ ᱚᱠᱚᱭ? ᱛᱚᱵᱮ ᱫᱮ, ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱱᱚᱝᱠᱟ ᱦᱤᱡᱩᱜ ᱠᱟᱱ ᱫᱤᱱ ᱨᱮ ᱡᱩᱫᱤ ᱡᱟᱦᱟᱸᱭᱟᱜ ᱱᱟᱦᱟᱪᱟᱨ ᱧᱮᱞᱚᱜᱼᱟ, ᱡᱟᱦᱟᱸᱭ ᱥᱟᱞᱟᱜ ᱛᱮ ᱱᱚᱝᱠᱟ ᱥᱩᱞᱩᱠ ᱦᱩᱭ ᱠᱚᱜᱼᱟ, ᱛᱚᱵᱮ ᱫᱮ, ᱟᱸᱡᱚᱢ ᱠᱟᱛᱮ ᱨᱮᱦᱚᱸ, ᱵᱟᱲᱟᱭ ᱠᱟᱛᱮ ᱨᱮᱦᱚᱸ ᱫᱮᱵᱚᱱ ᱛᱷᱤᱨ ᱠᱚᱜᱼᱟ᱾ ᱡᱩᱫᱤ ᱵᱚ ᱛᱷᱤᱨᱚᱜᱼᱟ, ᱡᱩᱫᱤ ᱵᱟᱵᱚ ᱨᱚᱲᱟ, ᱮᱱᱠᱷᱟᱱ ᱟᱵᱚᱨᱤᱱ ᱡᱟᱦᱟᱸᱭ ᱜᱮ ᱡᱟᱥᱴᱤᱥ ᱧᱟᱢ ᱨᱮᱱᱟᱜ ᱢᱮᱱᱟᱜ ᱟᱠᱟᱫ ᱫᱚ, ᱩᱱᱤ ᱟᱡ ᱟᱡ ᱛᱮᱜᱮ ᱱᱟᱦᱟᱜ ᱮ ᱧᱟᱢᱟ, ᱟᱡ ᱟᱡ ᱛᱮᱜᱮ ᱱᱟᱦᱟᱜ ᱮ ᱧᱟᱢᱟ᱾ ᱟᱵᱚᱣᱟᱜ ᱠᱚᱭ ᱡᱚᱨᱩᱨᱤ ᱵᱟᱹᱱᱩᱜᱼᱟ, ᱠᱷᱚᱡᱽ ᱫᱚᱨᱠᱟᱨ ᱵᱟᱹᱱᱩᱜ ᱟᱠᱟᱫ, ᱡᱟᱥᱴᱤᱥ ᱧᱟᱢ ᱞᱟᱹᱜᱤᱫ ᱟᱵᱚᱣᱟᱜ ᱟᱣᱟᱡᱽ ᱟᱲᱟᱝ ᱞᱟᱹᱠᱛᱤ ᱵᱟᱹᱱᱩᱜ ᱟᱠᱟᱫ᱾ ᱡᱟᱦᱟᱸ ᱫᱚ ᱵᱤᱨᱵᱟᱦᱟ ᱫᱟᱹᱭ ᱛᱟᱹᱠᱤᱱ ᱱᱚᱣᱟ ᱠᱟᱛᱷᱟ ᱠᱤᱱ ᱢᱮᱱ ᱟᱠᱟᱫ, ᱟᱯᱮᱭᱟᱜ ᱫᱚᱢ ᱟᱨ ᱫᱟᱲᱮ ᱢᱮᱱᱟᱜ ᱟᱠᱟᱫ ᱠᱷᱟᱱ ᱫᱮ ᱯᱟᱴᱟᱵᱤᱸᱫᱟᱹ ᱵᱚᱱᱫᱚᱭ ᱯᱮ, ᱫᱮ ᱧᱤᱫᱟᱹ ᱚᱨᱠᱮᱥᱴᱨᱟ ᱵᱚᱱᱫᱚᱭ ᱯᱮ, ᱫᱮ ᱧᱤᱫᱟᱹ ᱡᱟᱦᱟᱸ ᱯᱟᱛᱟ ᱯᱨᱳᱜᱨᱟᱢ ᱦᱩᱭᱩᱜ ᱠᱟᱱᱟ ᱚᱸᱰᱮ ᱵᱚᱱᱫᱚᱭ ᱯᱮ᱾ ᱛᱚᱵᱮ ᱮ ᱵᱚᱭᱦᱟ ᱠᱚ, ᱮ ᱜᱚᱢᱠᱮ ᱠᱚ, ᱮ ᱜᱟᱛᱮ ᱠᱚ, ᱟᱵᱚᱣᱟᱜ ᱫᱚᱢ ᱫᱟᱲᱮ ᱵᱟᱹᱱᱩᱜ ᱟᱠᱟᱫ ᱟᱛᱟ ᱯᱟᱛᱟ ᱡᱟᱛᱨᱟ ᱵᱚᱱᱫᱚ ᱞᱟᱹᱜᱤᱫ᱾ ᱟᱵᱚᱣᱟᱜ ᱫᱚᱢ ᱫᱟᱲᱮ, ᱠᱮᱴᱮᱡ ᱫᱟᱲᱮ ᱵᱟᱹᱱᱩᱜ ᱟᱠᱟᱫ ᱡᱮ ᱢᱤᱫ ᱦᱚᱲ ᱡᱟᱥᱴᱤᱥ ᱵᱚ ᱧᱟᱢᱟᱭ ᱞᱟᱹᱜᱤᱫ᱾ ᱛᱚᱵᱮ ᱫᱮ, ᱟᱵᱚᱣᱟᱜ ᱨᱚᱲ ᱨᱮᱫᱚ, ᱟᱵᱚᱣᱟᱜ ᱱᱚᱣᱟ ᱟᱣᱟᱡᱽ ᱨᱮᱫᱚ ᱫᱚᱢ ᱫᱟᱲᱮ ᱟᱨ ᱜᱩᱱ ᱫᱚ ᱵᱟᱹᱱᱩᱜᱼᱟ᱾ ᱫᱟᱹᱭ ᱛᱟᱹᱠᱤᱱ ᱠᱤᱱ ᱢᱮᱱ ᱦᱚᱪᱚ ᱟᱠᱟᱫᱼᱟ ᱡᱮ ᱟᱵᱚ ᱫᱚ ᱠᱷᱟᱹᱞᱤ ᱵᱷᱤᱭᱩᱡᱽ ᱵᱟᱲᱦᱟᱣ ᱞᱟᱹᱜᱤᱫ ᱜᱮ, ᱵᱷᱤᱭᱩᱡᱽ ᱵᱟᱲᱦᱟᱣ ᱞᱟᱹᱜᱤᱫ ᱜᱮ ᱱᱚᱣᱟ ᱫᱚᱵᱚᱱ ᱠᱟᱹᱢᱤ ᱠᱟᱱᱟ᱾ ᱛᱚᱵᱮ ᱫᱮ, ᱚᱱᱠᱟ ᱟᱞᱚᱵᱚᱱ ᱠᱟᱹᱢᱤ ᱢᱟ᱾ ᱛᱚᱵᱮ ᱫᱟᱹᱭ ᱵᱤᱨᱵᱟᱦᱟ ᱦᱟᱸᱥᱫᱟ, ᱡᱩᱫᱤ ᱱᱚᱣᱟ ᱵᱷᱤᱰᱤᱭᱳᱢ ᱧᱮᱧᱮᱞ ᱠᱟᱱᱟ, ᱤᱧᱟᱹᱜ ᱟᱣᱟᱡᱽ ᱟᱲᱟᱝ ᱡᱩᱫᱤᱢ ᱟᱸᱡᱚᱢᱮᱜᱼᱟ, ᱛᱚᱵᱮ ᱢᱟ ᱤᱧ ᱥᱟᱶᱛᱮ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱟᱠᱟᱫ ᱞᱮ ᱫᱚ, ᱡᱟᱦᱟᱸᱭ ᱡᱟᱦᱟᱸᱭ ᱠᱚ ᱜᱟᱭᱤᱰᱞᱟᱭᱤᱱ ᱵᱟᱝ ᱯᱷᱚᱞᱳ ᱵᱟᱝ ᱯᱟᱸᱡᱟ ᱵᱟᱲᱟ ᱠᱟᱛᱮ ᱵᱟᱦᱟ ᱵᱤᱴᱤ ᱞᱮ ᱚᱯᱚᱢᱟᱱ ᱟᱠᱟᱫᱮ ᱫᱚ, ᱛᱚᱵᱮ ᱫᱟᱹᱭ, ᱥᱟᱹᱨᱤ ᱜᱮ ᱡᱩᱫᱤ ᱟᱞᱮ ᱞᱮ ᱵᱟᱹᱲᱤᱡ ᱟᱠᱟᱫᱼᱟ, ᱟᱞᱮ ᱡᱩᱫᱤ ᱞᱮ ᱵᱷᱩᱞ ᱟᱠᱟᱫᱼᱟ, ᱵᱟᱦᱟ ᱵᱤᱴᱤᱭᱟᱜ ᱠᱟᱛᱷᱟ ᱠᱚ ᱥᱟᱵ ᱨᱟᱠᱟᱵ ᱠᱟᱛᱮ ᱡᱩᱫᱤ ᱵᱟᱦᱟ ᱵᱤᱴᱤ ᱞᱮ ᱚᱯᱚᱢᱟᱱ ᱟᱠᱟᱫᱮᱭᱟ, ᱛᱚᱵᱮ ᱤᱧ ᱥᱟᱶᱛᱮ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱱᱚᱣᱟ ᱚᱯᱚᱢᱟᱱ ᱞᱟᱹᱜᱤᱫ ᱟᱢ ᱴᱷᱮᱱ ᱡᱚᱦᱟᱨ ᱡᱚᱦᱟᱨ ᱠᱟᱛᱮ ᱤᱠᱟᱹᱧ ᱠᱷᱚᱡᱚᱜ ᱠᱟᱱᱟ ᱫᱟᱹᱭ, ᱫᱮ ᱟᱞᱮ ᱥᱟᱱᱟᱢ ᱦᱚᱲᱮᱢ ᱤᱠᱟᱹ ᱠᱟᱞᱮᱭᱟ᱾ ᱪᱮᱫᱟᱜ ᱥᱮ ᱟᱞᱮ ᱫᱚᱞᱮ ᱵᱷᱩᱞ ᱟᱠᱟᱫᱼᱟ, ᱟᱞᱮ ᱫᱚᱞᱮ ᱵᱟᱹᱲᱤᱡ ᱟᱠᱟᱫᱼᱟ᱾ ᱡᱟᱦᱟᱸ ᱟᱢᱟᱜ ᱫᱩᱠ ᱥᱟᱛᱟᱜ ᱛᱮ ᱡᱟᱦᱟᱸ ᱠᱟᱛᱷᱟᱢ ᱨᱚᱲ ᱠᱮᱫ ᱫᱚ, ᱱᱚᱣᱟ ᱠᱚ ᱟᱸᱡᱚᱢ ᱵᱟᱲᱟ ᱠᱟᱛᱮ ᱥᱟᱹᱨᱤᱜᱮ ᱟᱞᱮ ᱞᱮ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱵᱷᱩᱞ, ᱱᱚᱣᱟ ᱫᱚ ᱵᱟᱹᱲᱤᱡ, ᱟᱹᱰᱤ ᱢᱟᱨᱟᱝ ᱚᱯᱚᱢᱟᱱ ᱦᱩᱭ ᱟᱠᱟᱱᱟ᱾ ᱛᱚᱵᱮ ᱫᱟᱹᱭ, ᱟᱞᱮᱢ ᱤᱠᱟᱹ ᱠᱟᱞᱮᱭᱟ ᱫᱟᱹᱭ, ᱵᱤᱨ ᱵᱟᱦᱟ ᱫᱟᱹᱭ, ᱟᱞᱮᱢ ᱤᱠᱟᱹ ᱠᱟᱞᱮᱭᱟ᱾ ᱱᱚᱝᱠᱟ ᱵᱷᱩᱞ, ᱱᱚᱝᱠᱟ ᱵᱟᱹᱲᱤᱡ ᱛᱤᱥ ᱦᱚᱸ ᱵᱟᱞᱮ ᱠᱟᱹᱢᱤᱭᱟ᱾ ᱡᱟᱦᱟᱸᱭ ᱥᱟᱶᱛᱮ ᱱᱟᱦᱟᱪᱟᱨ ᱚᱛᱛᱟᱪᱟᱨ ᱦᱩᱭᱩᱜ ᱨᱮᱦᱚᱸ, ᱡᱟᱦᱟᱸᱭ ᱠᱩᱴᱤ ᱠᱩᱴᱤ ᱠᱷᱤᱛᱤ ᱠᱷᱤᱛᱤ ᱥᱟᱢᱟᱜ ᱠᱟᱛᱮ ᱠᱚ ᱜᱚᱡ ᱠᱟᱭ ᱨᱮᱦᱚᱸ, ᱟᱞᱮᱭᱟᱜ ᱟᱣᱟᱡᱽ, ᱟᱞᱮᱭᱟᱜ ᱟᱲᱟᱝ ᱟᱫᱚ ᱛᱤᱥ ᱦᱚᱸ ᱵᱟᱢ ᱟᱸᱡᱚᱢᱟ᱾ ᱛᱤᱥ ᱦᱚᱸ ᱵᱟᱞᱮ ᱨᱚᱲᱟ, ᱛᱤᱥ ᱦᱚᱸ ᱵᱟᱞᱮ ᱨᱟᱠᱟᱵᱟ᱾ ᱡᱟᱥᱴᱤᱥ ᱠᱚᱠᱚᱭ ᱧᱩᱛᱩᱢ ᱛᱮ ᱵᱷᱤᱰᱤᱭᱳ ᱵᱟᱞᱮ ᱵᱮᱱᱟᱣᱟ᱾ ᱟᱞᱮ ᱞᱮ ᱩᱭᱦᱟᱹᱨᱟ, ᱟᱢ ᱢᱮᱱᱟᱜ ᱟᱠᱟᱫ ᱢᱮᱠᱷᱟᱱ ᱡᱚᱛᱚᱣᱟᱜ ᱢᱮᱱᱟᱜᱼᱟ᱾ ᱟᱢ ᱜᱮ ᱱᱟᱦᱟᱜ ᱡᱟᱥᱴᱤᱥ, ᱟᱢ ᱜᱮ ᱱᱟᱦᱟᱜ ᱱᱮᱭᱟᱭ ᱫᱚᱢ ᱫᱤᱞᱟᱹᱣ ᱟᱵᱚᱱᱟ ᱢᱮᱱᱛᱮ ᱱᱚᱣᱟ ᱜᱮᱞᱮ ᱵᱟᱲᱟᱭ ᱠᱟᱜᱼᱟ, ᱱᱚᱣᱟ ᱜᱮᱞᱮ ᱩᱭᱦᱟᱹᱨ ᱫᱚᱦᱚ ᱠᱟᱜᱼᱟ᱾ ᱛᱚᱵᱮ ᱫᱟᱹᱭ, ᱚᱱᱮ ᱡᱮ ᱟᱢᱟᱜ ᱫᱩᱠ ᱥᱟᱛᱞᱟᱜ ᱛᱮ ᱠᱟᱛᱷᱟᱢ ᱞᱟᱹᱭ ᱠᱮᱜᱼᱟ, ᱟᱢᱟᱜ ᱠᱟᱛᱷᱟ ᱟᱸᱡᱚᱢ ᱵᱟᱲᱟ ᱠᱟᱛᱮ ᱤᱠᱟᱹ ᱠᱚᱭ ᱞᱮᱠᱟᱱ ᱠᱟᱛᱷᱟ ᱜᱤᱧ ᱵᱩᱡᱷᱟᱹᱣ ᱧᱟᱢ ᱠᱮᱜᱼᱟ᱾ ᱚᱱᱟ ᱢᱮᱱᱛᱮ ᱥᱟᱱᱟᱢ ᱤᱭᱩᱴᱩᱵᱟᱨ ᱯᱟᱦᱴᱟ ᱥᱮᱫ ᱠᱷᱚᱱ ᱤᱧ ᱥᱩᱢᱩᱝ ᱡᱚᱦᱟᱨ ᱡᱚᱦᱟᱨ ᱠᱟᱛᱮ ᱤᱠᱟᱹᱧ ᱠᱚᱭᱮᱱᱟ, ᱥᱟᱱᱟᱢ ᱦᱚᱲᱮᱢ ᱤᱠᱟᱹ ᱠᱟᱞᱮᱭᱟ ᱢᱮᱱᱛᱮ ᱱᱚᱣᱟ ᱜᱤᱧ ᱩᱭᱦᱟᱹᱨ ᱠᱮᱜᱼᱟ᱾ ᱛᱚᱵᱮ ᱫᱟᱹᱭ, ᱟᱢ ᱦᱚᱸ ᱡᱩᱫᱤ ᱥᱟᱹᱨᱤᱜᱮᱢ ᱤᱠᱟᱹ ᱠᱟᱞᱮ ᱠᱟᱱ ᱜᱮᱭᱟ, ᱤᱠᱟᱹ ᱮᱢᱚᱜ ᱥᱟᱶ ᱥᱟᱶᱛᱮ ᱢᱤᱫᱴᱟᱝ ᱠᱟᱛᱷᱟ ᱛᱮᱞᱟ ᱮᱢᱚᱜ ᱞᱮᱠᱟ ᱟᱢ ᱦᱚᱸ ᱩᱭᱦᱟᱹᱨ ᱢᱮ᱾ ᱛᱮᱞᱟ ᱮᱢᱚᱜ ᱟᱢ ᱦᱚᱸ ᱨᱤᱠᱟᱹᱭ ᱢᱮ, ᱟᱢ ᱦᱚᱸ ᱠᱟᱹᱴᱤᱡ ᱮᱢ ᱪᱮᱥᱴᱟ ᱧᱚᱜᱟ᱾ ᱟᱢ ᱥᱟᱢᱟᱝ ᱨᱮ ᱠᱟᱹᱴᱤᱡ ᱠᱩᱠᱞᱤᱧ ᱫᱚᱦᱚᱭᱮᱫᱼᱟ᱾ ᱟᱞᱮ ᱢᱟ ᱢᱮᱛᱟᱞᱮ ᱠᱟᱱᱟ, ᱱᱟᱵᱟᱞᱤᱜ ᱠᱩᱲᱤ ᱜᱤᱫᱽᱨᱟᱹ ᱠᱟᱱᱟᱭ, ᱡᱟᱦᱟᱸᱭ ᱮᱡᱽ ᱛᱟᱭ ᱵᱚᱭᱮᱥ ᱛᱟᱭ ᱵᱟᱝ ᱦᱩᱭ ᱟᱠᱟᱱᱟ, ᱢᱮᱱᱫᱚ ᱵᱟᱭ ᱡᱩᱜᱩᱢᱟᱱ ᱟᱠᱟᱱᱟ᱾ ᱩᱱᱤ ᱠᱩᱲᱤ ᱜᱤᱫᱽᱨᱟᱹ ᱠᱟᱛᱷᱟ ᱠᱚ ᱥᱟᱵ ᱨᱟᱠᱟᱵ ᱫᱚᱨᱠᱟᱨ ᱵᱟᱝ ᱛᱟᱦᱮᱸ ᱠᱟᱱᱟ᱾ ᱩᱱᱤ ᱠᱩᱲᱤ ᱜᱤᱫᱽᱨᱟᱹ ᱯᱷᱳᱴᱳ ᱢᱚᱦᱚᱨ ᱪᱤᱛᱟᱹᱨ ᱵᱷᱟᱭᱨᱟᱞ ᱯᱟᱥᱱᱟᱣ ᱞᱟᱹᱠᱛᱤ ᱵᱟᱝ ᱛᱟᱦᱮᱸ ᱠᱟᱱᱟ᱾ ᱩᱱᱤᱭᱟᱜ ᱠᱟᱛᱷᱟ, ᱩᱱᱤᱭᱟᱜ ᱯᱷᱳᱴᱳ ᱯᱟᱥᱱᱟᱣ ᱵᱷᱟᱭᱨᱟᱞ ᱮᱱ ᱠᱷᱟᱹᱛᱤᱨ ᱛᱮᱦᱮᱧ ᱚᱯᱚᱢᱟᱱ ᱢᱮᱱᱛᱮ ᱢᱮᱛᱟᱜ ᱠᱟᱱᱟ᱾ ᱛᱚᱵᱮ ᱢᱟ ᱟᱢ ᱦᱚᱧ ᱠᱩᱞᱤᱭᱮᱫ ᱢᱮᱭᱟ, ᱟᱞᱮ ᱢᱟ ᱜᱟᱭᱤᱰᱞᱟᱭᱤᱱ ᱯᱟᱱᱛᱮ ᱞᱟᱹᱜᱤᱫ, ᱯᱟᱸᱡᱟ ᱞᱟᱹᱜᱤᱫ, ᱧᱮᱞ ᱞᱟᱹᱜᱤᱫ ᱮᱢ ᱢᱮᱛᱟᱞᱮ ᱠᱟᱱᱟ᱾ ᱛᱚᱵᱮ ᱟᱢ ᱦᱚᱸ ᱜᱟᱭᱤᱰᱞᱟᱭᱤᱱ ᱩᱫᱩᱜ ᱠᱟᱛᱮ ᱞᱟᱹᱭ ᱢᱮ, ᱜᱟᱭᱤᱰᱞᱟᱭᱤᱱ ᱩᱱ ᱡᱚᱦᱚᱜ ᱚᱠᱟᱨᱮ ᱛᱟᱦᱮᱸ ᱠᱟᱱᱟ? ᱵᱤᱨ ᱵᱟᱦᱟ ᱦᱟᱸᱥᱫᱟᱜ ᱫᱟᱹᱭ, ᱡᱚᱠᱷᱚᱱ ᱱᱟᱵᱟᱞᱤᱜ ᱠᱩᱲᱤ ᱜᱤᱫᱽᱨᱟᱹ ᱥᱟᱞᱟᱜ ᱱᱟᱦᱟᱪᱟᱨ ᱦᱩᱭᱩᱜ ᱠᱟᱱᱟ, ᱱᱟᱵᱟᱞᱤᱜ ᱠᱩᱲᱤ ᱜᱤᱫᱽᱨᱟᱹ ᱥᱟᱞᱟᱜ ᱱᱟᱦᱟᱪᱟᱨ ᱛᱟᱭᱚᱢ ᱠᱷᱤᱛᱤ ᱠᱷᱤᱛᱤ ᱥᱟᱢᱟᱜ ᱠᱟᱛᱮ ᱠᱚ ᱪᱟᱯᱟᱫ ᱜᱤᱰᱤ ᱠᱮᱫᱮᱭᱟ, ᱩᱱ ᱡᱚᱦᱚᱜ ᱟᱢᱟᱜ ᱜᱟᱭᱤᱰᱞᱟᱭᱤᱱ ᱚᱠᱟᱨᱮ ᱛᱟᱦᱮᱸ ᱠᱟᱱᱟ? ᱵᱤᱨ ᱵᱟᱦᱟ ᱫᱟᱹᱭ, ᱟᱢᱟᱜ ᱜᱟᱭᱤᱰᱞᱟᱭᱤᱱ ᱚᱠᱟᱨᱮ ᱛᱟᱦᱮᱸ ᱠᱟᱱᱟ? ᱩᱱ ᱡᱚᱦᱚᱜ ᱫᱚ ᱟᱢ ᱜᱟᱭᱤᱰᱞᱟᱭᱤᱱ ᱵᱟᱢ ᱧᱮᱞ ᱧᱟᱢ ᱞᱮᱭᱟ? ᱪᱮᱫ ᱟᱢᱟᱜ ᱢᱮᱫ ᱨᱮᱫᱚ ᱯᱚᱲᱚᱡᱚ ᱞᱮᱱ ᱛᱟᱦᱮᱸᱫ? ᱛᱮᱦᱮᱧ ᱵᱟᱦᱟ ᱵᱤᱴᱤᱭᱟᱜ ᱠᱟᱛᱷᱟ ᱠᱚ ᱥᱟᱵ ᱨᱟᱠᱟᱵ ᱮᱱᱠᱷᱟᱱ, ᱵᱟᱦᱟ ᱵᱤᱴᱤ ᱤᱫᱤ ᱠᱟᱛᱮ ᱡᱟᱥᱴᱤᱥ ᱨᱮᱱᱟᱜ ᱠᱟᱛᱷᱟ ᱨᱚᱲ ᱨᱟᱠᱟᱵ ᱮᱱᱠᱷᱟᱱ, ᱟᱢ ᱫᱚ ᱚᱯᱚᱢᱟᱱᱮᱢ ᱢᱮᱛᱟᱜ ᱠᱟᱱᱟ᱾ ᱟᱨᱮ, ᱚᱯᱚᱢᱟᱱ ᱫᱚ ᱟᱢ ᱵᱩᱡᱷᱟᱹᱣ ᱢᱮ ᱟᱢ᱾ ᱛᱮᱦᱮᱧ ᱟᱹᱫᱤᱵᱟᱹᱥᱤ ᱨᱤᱱᱤᱡ ᱢᱤᱫᱴᱟᱝ ᱱᱮᱛᱟ ᱢᱚᱱᱛᱨᱤ ᱦᱩᱭ ᱠᱟᱛᱮ ᱟᱢ ᱫᱚ ᱟᱵᱚ ᱞᱟᱹᱜᱤᱫ ᱥᱟᱹᱜᱟᱹᱭ ᱮᱢ ᱛᱚᱯᱟᱜᱮᱜᱼᱟ᱾ ᱟᱢ ᱫᱚ ᱟᱞᱚᱢ ᱢᱮᱛᱟ ᱞᱮ ᱠᱟᱱᱟ ᱚᱯᱚᱢᱟᱱ ᱠᱮᱫᱮᱭᱟ ᱯᱮ, ᱚᱯᱚᱢᱟᱱ ᱫᱚ ᱟᱢ ᱵᱩᱡᱷᱟᱹᱣ ᱢᱮ ᱟᱢ᱾ ᱛᱚᱵᱮ ᱛᱮᱦᱮᱧ ᱟᱢ ᱟᱢ ᱛᱮᱫ ᱜᱮᱢ ᱞᱟᱹᱭᱚᱜ ᱠᱟᱱᱟ, ᱫᱤᱠᱩ ᱠᱚᱣᱟᱜ ᱪᱷᱟᱹᱛᱤᱠ ᱠᱚᱣᱟᱜ ᱥᱤᱴ ᱠᱷᱚᱱ ᱟᱢ ᱫᱚᱢ ᱫᱟᱲᱮᱭᱟᱭ ᱠᱟᱱᱟ᱾ ᱛᱚᱵᱮ ᱫᱮ, ᱟᱢ ᱡᱩᱫᱤ ᱥᱟᱹᱨᱤᱜᱮ ᱫᱤᱠᱩ ᱪᱷᱟᱹᱛᱤᱠ ᱠᱚᱣᱟᱜ ᱥᱤᱴ ᱮᱢ ᱫᱟᱲᱮᱭᱟᱭ ᱠᱟᱱᱟ, ᱛᱚᱵᱮ ᱟᱢᱟᱜ ᱩᱯᱨᱩᱢ ᱦᱚᱸ ᱵᱚᱫᱚᱞ ᱢᱮ᱾ ᱡᱟᱦᱟᱸ ᱛᱤᱱᱟᱹᱜ ᱦᱟᱸᱥᱫᱟ ᱛᱟᱢ ᱚᱞᱮᱜᱼᱟᱢ ᱥᱮ, ᱦᱟᱸᱥᱫᱟ ᱠᱷᱚᱱ ᱡᱟᱦᱟᱸ ᱛᱤᱱᱟᱹᱜ ᱫᱤᱠᱩ ᱠᱚᱣᱟᱜ ᱴᱟᱭᱴᱮᱞ ᱢᱮᱱᱟᱜᱼᱟ ᱥᱮ, ᱚᱱᱟ ᱚᱞ ᱢᱮᱧ ᱢᱮᱛᱟᱢ ᱠᱟᱱᱟ, ᱚᱱᱟ ᱚᱞ ᱢᱮ᱾ ᱛᱮᱦᱮᱧ ᱫᱚ ᱟᱹᱫᱤᱵᱟᱹᱥᱤ ᱦᱚᱲ ᱦᱚᱯᱚᱱᱟᱜ ᱪᱮᱫ ᱵᱷᱳᱴ ᱵᱟᱢ ᱧᱟᱢ ᱟᱠᱟᱫ? ᱫᱤᱠᱩ ᱪᱷᱟᱹᱛᱤᱠ ᱠᱷᱚᱱ ᱟᱢ ᱥᱤᱴ ᱨᱮᱢ ᱫᱟᱲᱮᱭᱟᱭ ᱠᱟᱱᱟ ᱢᱮᱱᱛᱮ ᱪᱮᱫ ᱫᱤᱠᱩ ᱪᱷᱟᱹᱛᱤᱠ ᱠᱚᱣᱟᱜ ᱵᱷᱳᱴ ᱛᱮᱜᱮᱢ ᱫᱟᱲᱮᱭᱟᱭ ᱠᱟᱱᱟ? ᱛᱚᱵᱮ ᱱᱟᱥᱮᱱᱟᱜ ᱞᱟᱡᱟᱜ ᱢᱮ, ᱱᱟᱥᱮᱱᱟᱜ ᱩᱭᱦᱟᱹᱨᱚᱜ ᱢᱮ᱾ ᱟᱢ ᱪᱮᱫ ᱮᱢ ᱢᱮᱱ ᱠᱮᱭᱟ? ᱟᱞᱮ ᱱᱮᱛᱟ ᱠᱚ ᱢᱚᱱᱛᱨᱤ ᱠᱚᱫᱚ ᱱᱮᱣᱛᱟ ᱠᱟᱛᱮ ᱯᱮ ᱚᱯᱚᱢᱟᱱ ᱞᱮᱭᱟ, ᱚᱯᱚᱢᱟᱱ ᱯᱮᱭᱟ ᱞᱮ᱾ ᱟᱯᱮ ᱡᱩᱫᱤ ᱚᱱᱠᱟ ᱵᱷᱟᱹᱲᱩᱣᱟᱹ ᱱᱮᱛᱟ ᱞᱮᱠᱟ ᱯᱮ ᱠᱟᱹᱢᱤᱭᱟ, ᱟᱯᱮ ᱡᱩᱫᱤ ᱟᱹᱫᱤᱵᱟᱹᱥᱤ ᱦᱚᱲ ᱦᱚᱯᱚᱱ ᱦᱩᱭ ᱠᱟᱛᱮ ᱟᱹᱫᱤᱵᱟᱹᱥᱤ ᱠᱚ ᱦᱤᱛ ᱨᱮᱱᱟᱜ ᱠᱟᱛᱷᱟ ᱵᱟᱯᱮ ᱨᱚᱲᱟ, ᱮᱱᱠᱷᱟᱱ ᱟᱯᱮ ᱫᱚ ᱚᱯᱚᱢᱟᱱ ᱫᱚ ᱪᱮᱫ, ᱚᱯᱚᱢᱟᱱ ᱯᱮᱭᱟ ᱞᱮ, ᱵᱚᱫᱱᱟᱢ ᱯᱮᱭᱟ ᱞᱮ᱾ ᱚᱱᱟᱛᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱫᱮ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱡᱟᱦᱟᱸᱭ ᱵᱷᱩᱞ ᱟᱠᱟᱫ ᱠᱷᱟᱱ ᱴᱷᱤᱠ ᱜᱮᱭᱟ, ᱵᱷᱩᱞ ᱜᱮᱭᱟ, ᱢᱮᱱᱠᱷᱟᱱ ᱛᱮᱦᱮᱧ ᱡᱟᱦᱟᱸ ᱥᱟᱸᱜᱮ ᱥᱟᱜᱮᱞ ᱥᱟᱜᱮᱞ ᱦᱚᱲ ᱡᱟᱥᱴᱤᱥ ᱧᱩᱛᱩᱢ ᱛᱮ, ᱢᱤᱫᱴᱟᱝ ᱱᱮᱭᱟᱭ ᱧᱩᱛᱩᱢ ᱛᱮ ᱵᱷᱤᱰᱤᱭᱳ ᱠᱚ ᱵᱷᱟᱭᱨᱟᱞ ᱠᱮᱫ ᱠᱷᱟᱱ, ᱚᱯᱚᱢᱟᱱ ᱮᱢ ᱫᱚᱥ ᱠᱮᱫ ᱠᱚᱣᱟ, ᱵᱚᱫᱱᱟᱢ ᱮᱢ ᱫᱚᱥ ᱠᱮᱫ ᱠᱚᱣᱟ, ᱵᱟᱹᱲᱤᱡ ᱮᱢ ᱯᱨᱚᱢᱟᱬᱮᱫ ᱠᱚᱣᱟ᱾ ᱛᱚᱵᱮ ᱛᱮᱦᱮᱧ ᱟᱢ ᱛᱤᱱᱟᱹᱜ ᱟᱢ ᱛᱮ ᱵᱟᱹᱲᱤᱡ ᱮᱢ ᱯᱨᱚᱢᱟᱬᱚᱜ ᱠᱟᱱᱟ, ᱟᱢᱟᱜ ᱵᱷᱤᱰᱤᱭᱳ ᱨᱮ ᱟᱢᱟᱜ ᱠᱟᱛᱷᱟ ᱟᱸᱡᱚᱢ ᱢᱮ, ᱟᱢᱟᱜ ᱵᱷᱤᱰᱤᱭᱳ ᱟᱢᱟᱜ ᱠᱟᱛᱷᱟ ᱟᱸᱡᱚᱢ ᱢᱮ᱾ ᱟᱢ ᱫᱚ ᱢᱤᱫᱴᱟᱝ ᱠᱟᱛᱷᱟ ᱠᱚ ᱠᱩᱞᱤ ᱢᱮᱠᱷᱟᱱ ᱦᱟᱡᱟᱨ ᱜᱚᱴᱟᱝ ᱞᱟᱹᱭᱮᱜᱼᱟ, ᱚᱠᱟ ᱫᱚ ᱰᱤᱡᱮ, ᱚᱠᱟ ᱫᱚ ᱪᱮᱫ ᱨᱮᱱᱟᱜ ᱠᱟᱛᱷᱟ, ᱚᱠᱟ ᱫᱚ ᱯᱟᱴᱟᱵᱤᱸᱫᱟᱹ ᱵᱚᱱᱫᱚ ᱨᱮᱱᱟᱜ ᱠᱟᱛᱷᱟᱢ ᱞᱟᱹᱭᱮᱜᱼᱟ᱾ ᱛᱮᱦᱮᱧ ᱫᱚ ᱩᱱᱤ ᱠᱩᱲᱤ ᱜᱤᱫᱽᱨᱟᱹ ᱫᱚ ᱯᱟᱴᱟᱵᱤᱸᱫᱟᱹ ᱫᱚ ᱵᱟᱭ ᱪᱟᱞᱟᱣ ᱟᱠᱟᱱᱟ, ᱯᱟᱴᱟᱵᱤᱸᱫᱟᱹ ᱫᱚ ᱵᱟᱭ ᱪᱟᱞᱟᱣ ᱟᱠᱟᱱᱟ, ᱪᱮ ᱧᱤᱫᱟᱹ ᱚᱨᱠᱮᱥᱴᱨᱟ ᱯᱨᱳᱜᱨᱟᱢ ᱧᱮᱧᱮᱞ ᱦᱚᱸ ᱵᱟᱭ ᱪᱟᱞᱟᱣ ᱟᱠᱟᱱᱟ᱾ ᱩᱱᱤ ᱫᱚ ᱟᱡᱟᱜ ᱟᱜᱟᱢ ᱰᱟᱦᱟᱨ ᱨᱮ ᱢᱟᱨᱥᱟᱞ ᱟᱹᱜᱩ ᱞᱟᱹᱜᱤᱫ ᱛᱮ ᱟᱭᱳ ᱵᱟᱵᱟᱣᱟᱜ ᱠᱩᱲᱟᱹ ᱠᱷᱚᱨᱪᱟ ᱠᱚ ᱡᱟᱦᱟᱸ ᱥᱚᱯᱷᱚᱨ ᱤᱫᱤ ᱠᱟᱛᱮ, ᱡᱟᱦᱟᱸ ᱫᱚ ᱟᱭᱳ ᱵᱟᱵᱟ ᱛᱟᱹᱠᱤᱱ ᱱᱟᱯᱟᱭ ᱛᱮᱠᱤᱱ ᱛᱟᱦᱮᱱ ᱢᱟ, ᱟᱡᱟᱜ ᱚᱞ ᱯᱟᱲᱦᱟᱣ ᱥᱤᱠᱷᱱᱟᱹᱛ ᱠᱟᱛᱮ ᱡᱮᱢᱚᱱ ᱥᱮᱬᱟ ᱦᱚᱲᱮ ᱵᱮᱱᱟᱜ ᱢᱟ, ᱥᱤᱠᱠᱷᱤᱛᱚᱜ ᱢᱟᱭ, ᱟᱡᱟᱜ ᱛᱟᱲᱟᱢ ᱰᱟᱦᱟᱨ ᱨᱮ ᱧᱩᱛᱟᱹᱛ ᱟᱞᱚ ᱛᱟᱦᱮᱱ ᱢᱟ, ᱚᱱᱟ ᱞᱟᱹᱜᱤᱫ ᱛᱮ ᱚᱞᱚᱜ ᱯᱟᱲᱦᱟᱜ ᱮ ᱥᱮᱱᱚᱜ ᱠᱟᱱᱟ᱾ ᱢᱮᱱᱠᱷᱟᱱ ᱩᱱᱤ ᱵᱷᱟᱝᱠᱟᱲᱟ ᱢᱟᱥᱴᱟᱨ, ᱩᱱᱤ ᱵᱟᱭ ᱴᱷᱤᱠᱟᱹ ᱫᱟᱲᱮᱭᱟᱫᱟ, ᱱᱩᱭ ᱫᱚ ᱱᱟᱵᱟᱞᱤᱠ ᱜᱮᱭᱟᱭ, ᱱᱩᱭᱟᱜ ᱮᱡᱽ ᱵᱟᱝ ᱦᱩᱭ ᱟᱠᱟᱱᱟ, ᱵᱟᱭ ᱡᱩᱜᱩᱢᱟᱱ ᱟᱠᱟᱱᱟ, ᱩᱱᱤ ᱥᱟᱞᱟᱜ ᱱᱟᱦᱟᱪᱟᱨ ᱚᱛᱛᱟᱪᱟᱨ ᱮ ᱠᱟᱹᱢᱤ ᱠᱮᱭᱟ᱾ ᱩᱱᱤ ᱵᱟᱧᱪᱟᱣ ᱞᱟᱹᱜᱤᱫ ᱟᱢ ᱦᱚᱸᱢ ᱠᱩᱨᱩᱢᱩᱴᱩ ᱟᱠᱟᱫ, ᱟᱢ ᱦᱚᱸᱢ ᱪᱷᱩᱴᱟᱹᱣ ᱟᱠᱟᱱᱟ, ᱟᱨ ᱟᱞᱮ ᱫᱚ ᱢᱮᱛᱟᱞᱮ ᱠᱟᱱᱟ ᱚᱠᱟ ᱞᱮᱠᱟᱱ ᱡᱟᱥᱴᱤᱥ, ᱚᱠᱟ ᱞᱮᱠᱟᱱ ᱱᱮᱭᱟᱭ᱾ ᱛᱚᱵᱮ ᱟᱢᱤᱧ ᱢᱮᱛᱟᱢ ᱠᱟᱱᱟ, ᱟᱢᱟᱜ ᱡᱟᱦᱟᱸ ᱨᱮᱠᱚ ᱦᱚᱦᱚᱣᱟᱢᱟ, ᱠᱷᱟᱹᱞᱤ ᱢᱟᱹᱭᱤᱠ ᱥᱟᱵ ᱠᱟᱛᱮ ᱜᱮ ᱢᱮᱱ ᱠᱟᱜ, ᱢᱮᱱ ᱦᱚᱴᱚ ᱠᱟᱜ ᱟᱢ᱾ ᱟᱨ ᱚᱱᱟ ᱜᱮᱢ ᱢᱮᱱᱮᱜᱼᱟ, ᱡᱟᱦᱟᱸ ᱨᱮᱠᱚ ᱦᱚᱦᱚᱣᱟᱹᱧᱟ, ᱦᱚᱦᱚᱣᱟᱹᱧ ᱠᱷᱟᱱ ᱠᱚ ᱥᱮᱱᱚᱜ ᱠᱟᱱ ᱜᱤᱭᱟᱹᱧ, ᱟᱨ ᱡᱟᱦᱟᱸ ᱨᱚᱲ ᱢᱮᱱᱟᱜ ᱛᱤᱧᱟ, ᱚᱱᱟ ᱢᱟᱧ ᱨᱚᱲ ᱠᱟᱜ ᱠᱟᱱ ᱜᱮᱭᱟ᱾ ᱛᱚᱵᱮ ᱨᱚᱲ ᱥᱩᱢᱩᱝ ᱛᱮᱫᱚ ᱵᱟᱝ ᱜᱟᱱᱚᱜᱼᱟ, ᱨᱚᱲ ᱥᱩᱢᱩᱝ ᱛᱮᱫᱚ ᱵᱟᱝ ᱜᱟᱱᱚᱜᱼᱟ᱾ ᱟᱢ ᱟᱨ ᱡᱩᱫᱤ ᱞᱮ ᱱᱮᱦᱚᱨᱟᱢᱟ, ᱡᱩᱫᱤᱢ ᱱᱮᱛᱟ ᱟᱠᱟᱱᱟ, ᱢᱚᱱᱛᱨᱤ ᱟᱠᱟᱱᱟᱢ, ᱚᱱᱟ ᱪᱷᱩᱴᱟᱹᱣ ᱢᱮ, ᱠᱟᱹᱢᱤ ᱢᱮ᱾ ᱡᱟᱦᱟᱸᱭ ᱠᱚ ᱢᱟᱲᱟᱝ ᱥᱮᱫ ᱵᱟᱠᱚ ᱠᱟᱹᱢᱤ ᱠᱟᱱᱟ, ᱩᱱᱠᱩ ᱠᱟᱹᱢᱤ ᱦᱚᱪᱚ ᱨᱮᱱᱟᱜ ᱢᱤᱫᱴᱟᱝ ᱟᱫᱮᱥ ᱮᱢᱚᱜ ᱢᱮ᱾ ᱟᱨ ᱵᱟᱠᱷᱟᱱ ᱢᱤᱫᱴᱟᱝ ᱠᱟᱴ ᱠᱷᱩᱱᱴᱤ ᱞᱮᱠᱟ ᱵᱮᱱᱟᱣ ᱯᱩᱛᱲᱟᱹ ᱞᱮᱠᱟ ᱫᱚ ᱟᱞᱚᱢ ᱛᱟᱦᱮᱸ ᱠᱚᱜᱼᱟ᱾ ᱟᱨ ᱵᱟᱠᱷᱟᱱ ᱨᱤᱡᱟᱭᱤᱱ ᱚᱞ ᱢᱮᱧ ᱢᱮᱛᱟᱢ ᱠᱟᱱᱟ᱾ ᱛᱮᱦᱮᱧ ᱫᱚ ᱡᱟᱦᱟᱸ ᱛᱤᱱᱟᱹᱜ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱠᱚᱣᱟ, ᱡᱚᱛᱚᱢ ᱫᱩᱥᱟᱹᱣ ᱠᱮᱫ ᱠᱚᱣᱟ᱾ ᱫᱩᱥᱟᱹᱣ ᱨᱮᱱᱟᱜ ᱠᱟᱨᱚᱱ ᱫᱚ ᱱᱚᱣᱟ ᱜᱮ, ᱡᱮ ᱟᱹᱫᱤᱵᱟᱹᱥᱤ ᱦᱚᱲ ᱦᱚᱯᱚᱱ ᱠᱟᱱᱟ ᱠᱚ, ᱟᱹᱫᱤᱵᱟᱹᱥᱤ ᱤᱭᱩᱴᱩᱵᱟᱨ ᱠᱟᱱᱟ ᱠᱚ, ᱚᱱᱟ ᱢᱮᱱᱛᱮ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ᱾ ᱡᱩᱫᱤ ᱮᱴᱟᱜ ᱡᱟᱹᱛ ᱠᱟᱛᱷᱟᱭ ᱨᱟᱠᱟᱵ ᱠᱟᱜ, ᱩᱱᱤ ᱤᱫᱤ ᱠᱟᱛᱮ ᱫᱚ ᱢᱤᱫ ᱯᱚᱫ ᱜᱟᱱ ᱠᱟᱛᱷᱟ ᱵᱟᱢ ᱢᱮᱱ ᱫᱟᱲᱮᱭᱟᱜᱼᱟ᱾ ᱛᱚᱵᱮ ᱫᱮ ᱱᱚᱣᱟ ᱢᱮᱱ ᱵᱟᱹᱜᱤ ᱢᱮ᱾ ᱟᱨ ᱡᱟᱦᱟᱸ ᱛᱤᱱᱟᱹᱜ ᱟᱞᱮ ᱥᱟᱜᱟᱞ ᱥᱟᱜᱟᱞ ᱦᱚᱲᱮ ᱢᱮᱱ ᱟᱠᱟᱫ ᱫᱚ, ᱡᱟᱦᱟᱸ ᱠᱚ ᱨᱟᱜ ᱱᱮᱦᱚᱨ ᱟᱠᱟᱱ ᱫᱚ, ᱩᱱᱠᱩ ᱠᱚᱣᱟᱜ ᱱᱮᱦᱚᱨ ᱡᱮᱢᱚᱱ ᱡᱟᱥᱴᱤᱥ ᱮᱢᱚᱜ ᱞᱟᱹᱜᱤᱫ ᱛᱮ ᱢᱟᱲᱟᱝ ᱥᱮᱫ ᱠᱟᱹᱢᱤ ᱵᱟᱲᱦᱟᱣ ᱢᱮ᱾ ᱟᱨ ᱵᱟᱠᱷᱟᱱ ᱟᱢ ᱦᱚᱸ ᱱᱚᱝᱠᱟ ᱞᱮ ᱟᱬᱜᱚ ᱢᱮᱭᱟ ᱥᱮ, ᱱᱤᱛᱚᱜ ᱡᱟᱦᱟᱸ ᱛᱤᱱᱟᱹᱜ ᱚᱱᱟ ᱮᱨᱤᱭᱟ ᱨᱮ ᱟᱢ ᱢᱤᱫᱴᱟᱝ ᱵᱚᱸᱜᱟ ᱵᱩᱨᱩ ᱞᱮᱠᱟ ᱠᱚ ᱢᱟᱱᱮᱫ ᱢᱮᱭᱟ ᱥᱮ, ᱩᱱᱠᱩ ᱫᱷᱤᱱᱟᱹᱝ ᱨᱟᱠᱷᱚᱥ ᱢᱮᱱᱛᱮ ᱦᱚᱸ ᱵᱟᱠᱚ ᱵᱟᱛᱟᱣ ᱢᱮᱭᱟ᱾ ᱞᱟᱹᱭᱟᱢ ᱠᱟᱹᱱᱟᱹᱧ, ᱱᱤᱛᱚᱜ ᱡᱟᱦᱟᱸ ᱯᱚᱫ ᱨᱮ ᱢᱮᱱᱟᱢᱟ, ᱴᱷᱤᱠ ᱚᱸᱰᱮ ᱱᱟᱯᱟᱭ ᱛᱮ ᱛᱟᱦᱮᱸ ᱠᱚᱜ ᱢᱮ᱾ ᱡᱩᱫᱤ ᱢᱟᱲᱟᱝ ᱥᱮᱫ ᱵᱟᱢ ᱠᱟᱹᱢᱤᱭᱟ, ᱮᱱᱠᱷᱟᱱ ᱟᱵᱚ ᱟᱹᱫᱤᱵᱟᱹᱥᱤ ᱜᱟᱛᱟᱠ ᱥᱮᱫ ᱠᱷᱚᱱ ᱵᱷᱳᱴ ᱫᱚ ᱵᱟᱢ ᱧᱟᱢᱟ᱾ ᱵᱷᱳᱴ ᱵᱟᱢ ᱧᱟᱢᱟ, ᱟᱢ ᱠᱚ ᱩᱨᱩᱢᱮᱫ ᱢᱮᱭᱟ, ᱟᱢ ᱠᱚ ᱴᱷᱤᱠᱟᱹᱭᱮᱫ ᱢᱮᱭᱟ᱾ ᱟᱹᱫᱤᱵᱟᱹᱥᱤ ᱦᱚᱲ ᱞᱟᱹᱜᱤᱫ ᱪᱷᱩᱴᱟᱹᱜ ᱢᱮ, ᱪᱷᱩᱴᱟᱹᱜ ᱢᱮ, ᱱᱟᱯᱟᱭ ᱠᱟᱹᱢᱤ ᱢᱮ᱾ ᱟᱢ ᱫᱚ ᱢᱮᱱᱮᱜᱼᱟ, ᱟᱹᱰᱤ ᱦᱚᱲ ᱠᱚ ᱨᱚᱲᱮᱜᱼᱟ ᱤᱧ ᱧᱩᱛᱩᱢ ᱛᱮ, ᱤᱧᱤᱧ ᱪᱷᱩᱴᱟᱹᱣ ᱟᱠᱟᱱᱟ ᱢᱮᱱᱛᱮ ᱦᱚᱲ ᱠᱚ ᱨᱚᱲᱮᱜᱼᱟ᱾ ᱵᱟᱝᱟ, ᱡᱟᱦᱟᱸᱭ ᱪᱷᱩᱴᱟᱹᱣ ᱠᱚᱣᱟᱭ, ᱩᱱᱤ ᱤᱫᱤ ᱠᱟᱛᱮ ᱱᱚᱝᱠᱟ ᱩᱞᱴᱟᱹ ᱯᱟᱞᱴᱟ ᱫᱚ ᱵᱟᱠᱚ ᱨᱚᱲᱟ᱾ ᱛᱚᱵᱮ ᱛᱮᱦᱮᱧ ᱟᱢᱟᱜ ᱵᱟᱹᱲᱤᱡ ᱠᱟᱨᱚᱱ ᱛᱮᱜᱮ ᱟᱠᱚ ᱱᱚᱝᱠᱟᱱ ᱠᱟᱛᱷᱟ ᱠᱚ ᱨᱚᱲᱮᱜᱼᱟ, ᱡᱟᱦᱟᱸ ᱛᱤᱱᱟᱹᱜ ᱡᱟᱦᱟᱸᱭ ᱠᱚᱣᱟᱜ ᱠᱟᱛᱷᱟᱢ ᱟᱸᱡᱚᱢ ᱟᱠᱟᱫ᱾ ᱛᱚᱵᱮ ᱫᱟᱹᱭ, ᱱᱤᱛᱚᱜ ᱚᱠᱛᱚ ᱢᱮᱱᱟᱜ ᱟᱠᱟᱫ ᱜᱮᱭᱟ, ᱡᱮ ᱡᱟᱥᱴᱤᱥ ᱡᱩᱫᱤ ᱵᱟᱝ ᱧᱟᱢ ᱟᱠᱟᱱᱟ, ᱱᱚᱣᱟ ᱞᱟᱹᱜᱤᱫ ᱢᱟᱲᱟᱝ ᱥᱮᱫ ᱠᱟᱛᱷᱟ ᱵᱟᱲᱦᱟᱣ ᱢᱮ ᱟᱨ ᱢᱟᱲᱟᱝ ᱥᱮᱫ ᱟᱢ ᱱᱚᱣᱟ ᱪᱷᱩᱴᱟᱹᱣ ᱢᱮ ᱡᱮ ᱩᱱᱤ ᱯᱟᱹᱯᱤ ᱯᱟᱯᱚᱥᱴᱤᱭᱟᱹ ᱚᱠᱟ ᱞᱮᱠᱟ ᱥᱟᱡᱟ ᱧᱟᱢᱟ, ᱚᱠᱟ ᱞᱮᱠᱟ ᱫᱚᱱᱰᱚᱭ ᱧᱟᱢᱟ, ᱚᱱᱟ ᱫᱚ ᱟᱢᱟᱜ ᱠᱟᱹᱢᱤ ᱠᱟᱱᱟ ᱟᱨ ᱠᱟᱹᱢᱤ ᱢᱮᱜᱮ᱾ ᱠᱟᱹᱢᱤ ᱡᱩᱫᱤ ᱵᱟᱢ ᱠᱟᱹᱢᱤᱭᱟ, ᱮᱱᱠᱷᱟᱱ ᱟᱢ ᱦᱚᱸ ᱚᱯᱚᱢᱟᱱ ᱟᱠᱟᱱ ᱜᱮᱞᱮ ᱛᱟᱦᱮᱱᱟ, ᱚᱯᱚᱢᱟᱱ ᱠᱟᱛᱮ ᱜᱮᱞᱮ ᱛᱟᱦᱮᱱᱟ᱾ ᱤᱧ ᱥᱟᱶᱛᱮ ᱡᱟᱦᱟᱸ ᱛᱤᱱᱟᱹᱜ ᱜᱮ ᱟᱢᱨᱮ ᱟᱥᱮ ᱯᱟᱥᱮ ᱢᱮᱱᱟᱜ ᱟᱠᱟᱫ ᱠᱚᱣᱟ ᱤᱭᱩᱴᱩᱵᱟᱨ ᱠᱚ, ᱱᱩᱠᱩ ᱟᱢᱟᱜ ᱠᱟᱛᱷᱟ ᱠᱚ ᱥᱟᱵ ᱨᱟᱠᱟᱵᱟ, ᱟᱨ ᱡᱟᱦᱟᱸ ᱵᱟᱹᱦᱩ ᱵᱤᱴᱤᱭᱟᱜ ᱠᱟᱛᱷᱟ ᱥᱟᱵ ᱨᱟᱠᱟᱵ ᱠᱟᱛᱮ ᱚᱯᱚᱢᱟᱱ ᱢᱮᱱᱟᱜ ᱟᱠᱟᱫ ᱥᱮ, ᱟᱢ ᱯᱟᱹᱨᱤ ᱚᱯᱚᱢᱟᱱ ᱨᱮᱱᱟᱜ ᱵᱟᱹᱠᱤ ᱛᱟᱦᱮᱸᱭᱮᱱᱟ, ᱟᱢ ᱯᱟᱹᱨᱤ ᱚᱯᱚᱢᱟᱱ ᱨᱮᱱᱟᱜ ᱵᱟᱹᱠᱤ ᱛᱟᱦᱮᱸᱭᱮᱱᱟ᱾ ᱟᱢ ᱛᱟᱺᱜᱤ ᱢᱮ, ᱥᱚᱛᱚᱨᱠᱚᱜ ᱢᱮ, ᱟᱨ ᱵᱟᱝ ᱪᱮᱸᱜᱷᱟᱜ ᱢᱮᱧ ᱞᱟᱹᱭᱟᱢ ᱠᱟᱱᱟ᱾ ᱛᱚᱵᱮ ᱤᱧ ᱥᱟᱱᱟᱢ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱵᱤᱨ ᱵᱟᱦᱟ ᱦᱟᱸᱥᱫᱟᱜ ᱫᱟᱹᱭ ᱛᱟᱹᱠᱤᱱᱟᱜ ᱯᱷᱤᱞᱢ ᱠᱚᱢᱟ ᱱᱟᱦᱟᱜ ᱯᱟᱞᱮ ᱡᱚᱛᱚ ᱜᱮᱵᱚᱱ ᱧᱮᱞ ᱟᱠᱟᱫ᱾ ᱵᱤᱨ ᱵᱟᱦᱟ ᱦᱟᱸᱥᱫᱟᱜ ᱫᱟᱹᱭ ᱛᱟᱹᱠᱤᱱ ᱡᱚᱠᱷᱚᱱ ᱯᱷᱤᱞᱢ ᱠᱚᱨᱮ ᱰᱟᱭᱨᱮᱠᱴᱚᱨ ᱟᱜ ᱰᱟᱭᱨᱮᱠᱥᱚᱱ ᱛᱮ ᱫᱩᱠ ᱵᱮᱲᱟ ᱨᱮ ᱢᱮᱫ ᱠᱷᱚᱱ ᱢᱮᱫ ᱫᱟᱜ ᱱᱚᱝᱠᱟ ᱦᱤᱰᱤᱨ ᱦᱤᱰᱤᱨ ᱠᱤᱱ ᱡᱚᱨᱚᱭ ᱫᱚ, ᱥᱟᱹᱨᱤᱜᱮ ᱧᱮᱞᱛᱮ ᱟᱹᱰᱤ ᱦᱟᱦᱟᱲᱟ ᱜᱮ ᱵᱩᱡᱷᱟᱹᱣ ᱜᱚᱫᱚᱜᱼᱟ᱾ ᱤᱧ ᱛᱮᱫ ᱛᱮ ᱱᱚᱣᱟ ᱦᱚᱧ ᱢᱚᱱᱮ ᱜᱚᱫ ᱛᱟᱦᱮᱸᱫ ᱛᱟᱵᱚᱱ, ᱛᱮᱦᱮᱧ ᱡᱚᱠᱷᱚᱱ ᱰᱟᱭᱨᱮᱠᱴᱚᱨ ᱟᱜ ᱰᱟᱭᱨᱮᱠᱥᱚᱱ ᱛᱮ ᱵᱤᱨ ᱵᱟᱦᱟ ᱫᱟᱹᱭ ᱛᱟᱹᱠᱤᱱ ᱫᱩᱠ ᱵᱮᱲᱟ ᱨᱮ ᱮᱠᱴᱤᱝ ᱮᱠᱥᱚᱱ ᱛᱩᱞᱩᱡ ᱛᱮ ᱢᱮᱫ ᱠᱷᱚᱱ ᱢᱮᱫ ᱫᱟᱜ ᱱᱚᱝᱠᱟ ᱦᱤᱰᱤᱨ ᱦᱤᱰᱤᱨ ᱠᱤᱱ ᱡᱚᱨᱚᱭᱮᱫ ᱫᱚ, ᱥᱟᱹᱨᱤᱜᱮ ᱡᱩᱫᱤ ᱵᱤᱨ ᱵᱟᱦᱟ ᱫᱟᱹᱭ ᱛᱟᱹᱠᱤᱱ ᱫᱩᱠ ᱥᱟᱞᱟᱜ ᱡᱚᱯᱲᱟᱣ ᱠᱤᱱ ᱛᱟᱦᱮᱸ ᱠᱚᱜᱼᱟ, ᱢᱮᱱᱫᱚ ᱟᱹᱠᱤᱱ ᱥᱟᱞᱟᱜ ᱫᱩᱠ ᱟᱨ ᱠᱚᱥᱴᱚ, ᱮᱴᱠᱮᱴᱚᱬᱮ, ᱱᱟᱦᱟᱪᱟᱨ ᱱᱚᱝᱠᱟ ᱜᱮ ᱵᱮᱵᱟᱹᱲᱤᱡ ᱛᱟᱦᱮᱸ ᱠᱚᱜᱼᱟ, ᱡᱟᱦᱟᱸ ᱫᱚ ᱫᱩᱠ ᱞᱮᱠᱟᱱ ᱠᱟᱛᱷᱟ ᱛᱟᱦᱮᱸ ᱠᱚᱜᱼᱟ, ᱮᱱᱠᱷᱟᱱ ᱥᱟᱹᱨᱤᱜᱮ ᱫᱩᱠ ᱵᱮᱲᱟ ᱨᱮᱫᱚ ᱛᱤᱱᱟᱹᱜ ᱪᱚᱠᱤᱱ ᱨᱟᱜᱟ, ᱛᱤᱱᱟᱹᱜ ᱪᱚᱠᱤᱱ ᱨᱟᱜᱟ᱾ ᱛᱮᱦᱮᱧ ᱡᱚᱠᱷᱚᱱ ᱯᱷᱤᱞᱢ ᱨᱮ, ᱛᱮᱦᱮᱧ ᱡᱚᱠᱷᱚᱱ ᱰᱟᱭᱨᱮᱠᱴᱚᱨ ᱟᱜ ᱰᱟᱭᱨᱮᱠᱥᱚᱱ ᱛᱮ ᱮᱠᱴᱤᱝ ᱮᱠᱥᱚᱱ ᱛᱩᱞᱩᱡ ᱛᱮ ᱫᱩᱠ ᱨᱮᱱᱟᱜ ᱚᱵᱷᱤᱱᱚᱭ ᱛᱟᱞᱟᱛᱮ ᱱᱚᱝᱠᱟ ᱫᱩᱠ ᱠᱤᱱ ᱫᱮᱠᱷᱟᱣᱮᱜᱼᱟ, ᱱᱚᱝᱠᱟ ᱦᱟᱦᱟᱲᱟ ᱠᱤᱱ ᱫᱮᱠᱷᱟᱣ ᱫᱟᱲᱮᱭᱟᱜ ᱠᱟᱱᱟ, ᱡᱩᱫᱤ ᱥᱟᱹᱨᱤᱜᱮ ᱟᱵᱚ ᱛᱟᱞᱟᱨᱮ, ᱟᱹᱠᱤᱱ ᱥᱟᱶᱨᱮ, ᱟᱵᱚ ᱜᱟᱛᱟᱠ ᱨᱮ ᱱᱚᱝᱠᱟᱱᱟᱜ ᱫᱩᱠ ᱠᱟᱛᱷᱟ ᱡᱩᱫᱤ ᱛᱟᱦᱮᱸ ᱠᱚᱜ ᱠᱷᱟᱱ, ᱛᱤᱱᱟᱹᱜ ᱪᱚᱠᱤᱱ ᱫᱩᱠᱩᱜᱼᱟ, ᱛᱤᱱᱟᱹᱜ ᱪᱚᱠᱤᱱ ᱫᱩᱠᱩᱜᱼᱟ, ᱢᱮᱫ ᱠᱷᱚᱱ ᱢᱮᱫ ᱫᱟᱜ ᱛᱤᱱᱟᱹᱜ ᱪᱚ ᱦᱤᱰᱤᱨ ᱦᱤᱰᱤᱨ ᱡᱚᱨᱚᱜᱼᱟ᱾ ᱢᱮᱱᱠᱷᱟᱱ ᱛᱮᱦᱮᱧ ᱟᱵᱚ ᱜᱟᱛᱟᱠ ᱨᱮᱱᱟᱜ ᱮᱴᱠᱮᱴᱚᱬᱮ ᱱᱟᱦᱟᱪᱟᱨ ᱠᱟᱛᱷᱟ ᱟᱸᱡᱚᱢ ᱵᱟᱲᱟ ᱠᱟᱛᱮ ᱦᱚᱸ ᱟᱵᱚ ᱜᱮ ᱚᱯᱚᱢᱟᱱᱮ ᱫᱚᱥ ᱠᱮᱫ ᱵᱚᱱᱟ, ᱟᱵᱚ ᱜᱮ ᱵᱟᱹᱲᱤᱡ ᱫᱚᱭ ᱨᱟᱦᱟᱣ ᱠᱮᱫ ᱵᱚᱱᱟ, ᱟᱵᱚ ᱜᱮ ᱵᱟᱹᱲᱤᱡ ᱫᱚᱭ ᱩᱫᱩᱜ ᱠᱮᱫ ᱵᱚᱱᱟ᱾ ᱛᱚᱵᱮ ᱛᱮᱦᱮᱧ ᱟᱵᱚ ᱜᱟᱛᱟᱠ ᱨᱮᱱ ᱦᱚᱲ ᱦᱩᱭ ᱠᱟᱛᱮ ᱛᱮᱦᱮᱧ ᱫᱩᱠ ᱵᱟᱭ ᱵᱩᱡᱷᱟᱹᱣᱮᱭᱟ, ᱡᱟᱦᱟᱸ ᱫᱚ ᱵᱟᱦᱟ ᱵᱤᱴᱤ ᱵᱟᱦᱟ ᱠᱤᱥᱠᱩ ᱤᱫᱤᱭᱟᱛᱮ᱾ ᱛᱚᱵᱮ ᱫᱮ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱤᱧᱟᱹᱜ ᱟᱣᱟᱡᱽ ᱟᱲᱟᱝ ᱯᱮ ᱟᱸᱡᱚᱢᱮᱫ ᱛᱟᱵᱚᱱᱟ, ᱛᱚᱵᱮ ᱫᱮ ᱟᱞᱚᱯᱮ ᱛᱷᱤᱨᱚᱜ ᱛᱟᱵᱚᱱᱟ, ᱟᱞᱚᱯᱮ ᱛᱷᱤᱨᱚᱜ ᱛᱟᱵᱚᱱᱟ, ᱟᱞᱚᱯᱮ ᱦᱟᱹᱯᱤᱫ ᱛᱟᱵᱚᱱᱟ᱾ ᱡᱟᱦᱟᱸᱭ ᱥᱟᱶᱛᱮ ᱟᱵᱚ ᱜᱟᱛᱟᱠ ᱨᱮ ᱡᱩᱫᱤ ᱱᱟᱦᱟᱪᱟᱨ ᱚᱛᱛᱟᱪᱟᱨ ᱦᱩᱭᱩᱜᱼᱟ, ᱛᱚᱵᱮ ᱢᱚᱪᱟ ᱟᱞᱚᱵᱚ ᱛᱷᱤᱨ ᱢᱟ, ᱟᱵᱚ ᱨᱚᱲ ᱟᱠᱟ ᱵᱚ ᱛᱟᱦᱮᱱ ᱢᱟ᱾ ᱛᱚᱵᱮ ᱱᱚᱝᱠᱟᱱᱟᱜ ᱠᱟᱛᱷᱟ ᱵᱚ ᱨᱚᱲ ᱢᱟ, ᱡᱟᱦᱟᱸᱛᱮ ᱟᱵᱚᱣᱟᱜ ᱵᱷᱩᱞ ᱟᱨ ᱵᱟᱹᱲᱤᱡ ᱫᱚ ᱟᱞᱚ ᱛᱟᱦᱮᱱ ᱢᱟ᱾ ᱟᱨ ᱡᱟᱦᱟᱸ ᱛᱤᱱᱟᱹᱜ ᱨᱟᱹᱜᱟᱹᱣ ᱨᱟᱹᱜᱟᱹᱣ ᱛᱮ ᱱᱮᱭᱟᱭ ᱡᱟᱥᱴᱤᱥ ᱞᱟᱹᱜᱤᱫ ᱵᱚ ᱠᱷᱚᱡᱚᱜᱼᱟ, ᱛᱚᱵᱮ ᱟᱵᱚᱣᱟᱜ ᱟᱥᱟ ᱚᱠᱟ ᱞᱮᱠᱟ ᱯᱩᱨᱩᱱᱚᱜᱼᱟ, ᱚᱠᱟ ᱞᱮᱠᱟ ᱵᱚ ᱯᱩᱨᱟᱹᱣᱟ, ᱚᱱᱟ ᱫᱚ ᱥᱟᱱᱟᱢ ᱠᱚᱛᱮ ᱜᱮ ᱱᱟᱯᱟᱭ ᱵᱤᱪᱟᱹᱨ ᱫᱮᱵᱚᱱ ᱥᱟᱢᱟᱝ ᱢᱟ᱾ ᱛᱚᱵᱮ ᱢᱟ, ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱥᱟᱨᱦᱟᱣ ᱠᱟᱹᱢᱤ ᱦᱚᱨᱟ ᱱᱚᱰᱮ ᱜᱮᱵᱚ ᱠᱮᱪᱮᱫ ᱰᱩᱜᱤᱭᱮᱜᱼᱟ᱾ ᱛᱚᱵᱮ ᱥᱟᱱᱟᱢ ᱠᱚᱴᱷᱮᱱ ᱱᱮᱦᱚᱨ ᱱᱚᱣᱟ ᱜᱮ ᱛᱟᱦᱮᱱᱟ ᱡᱮ ᱟᱵᱚ ᱵᱩᱜᱤ ᱠᱟᱹᱢᱤ ᱨᱮᱫᱚ ᱟᱞᱚᱵᱚᱱ ᱵᱚᱛᱚᱨᱚᱜ ᱢᱟ, ᱟᱞᱚᱵᱚᱱ ᱯᱟᱹᱪᱷᱞᱟᱹᱜ ᱢᱟ᱾ ᱟᱯᱱᱟᱨ ᱦᱚᱲ ᱦᱚᱸ ᱡᱩᱫᱤ ᱫᱟᱵᱚᱱ ᱢᱮᱭᱟᱭ, ᱴᱷᱮᱞᱟᱣ ᱨᱩᱣᱟᱹᱲ ᱢᱮᱭᱟᱭ, ᱡᱳᱨ ᱡᱚᱵᱚᱨ ᱟᱵᱚ ᱦᱚᱸ ᱴᱷᱮᱞᱟᱣ ᱢᱟᱲᱟᱝ ᱥᱮᱫ ᱵᱚ ᱪᱟᱞᱟᱜᱼᱟ, ᱡᱮᱢᱚᱱ ᱩᱱᱤ ᱟᱵᱚᱭᱤᱡ ᱵᱟᱹᱭᱨᱤ ᱫᱚ ᱴᱷᱮᱞᱟᱣ ᱜᱩᱲᱫᱟᱹᱣ ᱠᱟᱛᱮ ᱟᱵᱚ ᱱᱚᱝᱠᱟᱱᱟᱜ ᱠᱟᱹᱢᱤ ᱵᱚ ᱞᱟᱦᱟᱭᱟ, ᱡᱟᱦᱟᱸᱛᱮ ᱡᱟᱦᱟᱸ ᱵᱚ ᱟᱥᱟ ᱟᱠᱟᱫ ᱫᱚ, ᱡᱟᱦᱟᱸ ᱵᱚ ᱩᱭᱦᱟᱹᱨ ᱟᱠᱟᱫ ᱫᱚ, ᱚᱱᱟᱜᱮ ᱜᱮᱞᱮ ᱵᱤᱞᱤᱜ ᱢᱟ᱾ ᱛᱚᱵᱮ ᱢᱟ, ᱱᱤᱛ ᱦᱚᱸ ᱡᱩᱫᱤ ᱡᱟᱥᱴᱤᱥ ᱵᱟᱝ ᱧᱟᱢᱚᱜ ᱠᱟᱱ ᱜᱮᱭᱟ, ᱡᱟᱥᱴᱤᱥ ᱧᱟᱢ ᱞᱟᱹᱜᱤᱫ ᱥᱟᱱᱟᱢ ᱦᱚᱲᱛᱮ ᱨᱟᱹᱜᱟᱹᱣ ᱨᱟᱹᱜᱟᱹᱣ ᱱᱚᱝᱠᱟ ᱟᱲᱟᱝ, ᱱᱚᱝᱠᱟ ᱟᱣᱟᱡᱽ ᱥᱟᱢᱟᱝ ᱢᱟ, ᱡᱟᱦᱟᱸᱛᱮ ᱥᱚᱨᱠᱟᱨᱟᱜ ᱞᱩᱛᱩᱨ ᱨᱮ ᱛᱟᱠᱮᱨᱚᱜ ᱢᱟ ᱟᱨ ᱩᱱᱤ ᱯᱟᱹᱯᱤ ᱯᱟᱯᱚᱥᱴᱤᱭᱟᱹ ᱠᱟᱹᱲᱤ ᱥᱮ ᱠᱟᱹᱲᱤ ᱥᱟᱡᱟ ᱠᱚ ᱮᱢᱟᱢᱟ, ᱰᱷᱮᱨ ᱠᱷᱚᱱ ᱢᱟᱨᱟᱝ ᱢᱟᱨᱟᱝ ᱫᱚᱱᱰᱚ ᱠᱚ ᱮᱢᱟᱢᱟ᱾ ᱡᱟᱦᱟᱸ ᱥᱟᱡᱟ, ᱡᱟᱦᱟᱸ ᱫᱚᱱᱰᱚ ᱧᱮᱞ ᱵᱟᱲᱟ ᱠᱟᱛᱮ ᱮᱴᱟᱜ ᱯᱟᱹᱯᱤ ᱯᱟᱯᱚᱥᱴᱤᱭᱟᱹ ᱦᱚᱸᱠᱚ ᱵᱚᱛᱚᱨ ᱡᱚᱝᱟᱜ ᱢᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟ ᱟᱫᱚᱧ ᱠᱮᱪᱮᱫ ᱰᱩᱜᱤ ᱛᱟᱵᱚᱱᱟ᱾ ᱟᱨᱦᱚᱸᱧ ᱦᱤᱡᱩᱜ ᱛᱟᱵᱚᱱᱟ ᱟᱹᱰᱤ ᱩᱥᱟᱹᱨᱟ, ᱟᱹᱰᱤ ᱞᱚᱜᱚᱱ ᱱᱟᱣᱟ ᱩᱭᱦᱟᱹᱨ, ᱱᱟᱣᱟ ᱵᱤᱪᱟᱹᱨ ᱠᱚ ᱥᱟᱵ ᱥᱟᱶᱛᱮ ᱟᱹᱜᱩ ᱠᱟᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾